ᱤᱥᱥᱚᱨᱮ ᱥᱟᱨᱦᱟᱣ ᱠᱚᱜ ᱢᱟ, ᱮᱱᱛᱮᱫ ᱩᱱᱤᱭᱟᱜ ᱫᱟᱭᱟ ᱟᱨ ᱫᱩᱞᱟᱹᱲ ᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱛᱩᱞᱩᱡ ᱡᱟᱣᱜᱮ ᱛᱟᱦᱮᱱ ᱠᱟᱱᱟ᱾ ᱥᱟᱹᱨᱤᱜᱮ ᱠᱷᱟᱹᱱᱫᱽᱨᱤ ᱢᱚᱱᱮᱛᱮ ᱦᱩᱫᱤᱥ ᱢᱮ ᱥᱮ ᱜᱟᱸᱰᱚᱱ ᱞᱮᱜᱟᱭ ᱢᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱵᱟᱵᱟᱣᱟᱜ ᱫᱟᱭᱟ ᱡᱩᱫᱤ ᱟᱢᱟᱜ ᱟᱨ ᱤᱧᱟᱹᱜ, ᱟᱵᱚᱣᱟᱜ ᱡᱤᱭᱚᱱ ᱨᱮ ᱡᱩᱫᱤ ᱵᱟᱝ ᱛᱟᱦᱮᱱ ᱠᱷᱟᱡ, ᱢᱤᱫ ᱜᱷᱟᱹᱲᱤ ᱦᱚᱸ ᱵᱟᱵᱚᱱ ᱛᱟᱦᱮᱸ ᱫᱟᱲᱮᱭᱟᱜᱼᱟ᱾ ᱚᱱᱟ ᱤᱭᱟᱹᱛᱮ ᱩᱱᱤᱭᱟᱜ ᱢᱟᱨᱟᱝ ᱫᱟᱭᱟ ᱟᱨ ᱫᱩᱞᱟᱹᱲ ᱢᱮᱱᱟᱜ ᱛᱮᱜᱮ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱡᱚᱛᱚ ᱠᱚ ᱢᱚᱡᱽ ᱟᱨ ᱱᱟᱯᱟᱭ ᱢᱮᱱᱟᱜ ᱵᱚᱱᱟ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱠᱷᱟᱹᱱᱫᱽᱨᱤᱧ ᱫᱩᱞᱟᱹᱲ ᱛᱮ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱛᱤᱦᱤᱧ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱤᱧ ᱟᱨ ᱤᱧᱟᱹᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱵᱷᱤᱰᱤᱭᱳ ᱨᱮᱧ ᱞᱟᱹᱭ ᱵᱚᱱᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱚᱛᱚ ᱠᱚ ᱵᱟᱹᱜᱤ ᱪᱟᱵᱟᱣ ᱵᱚᱱ ᱠᱟᱱᱟ᱾ ᱩᱱ ᱡᱚᱠᱷᱮᱡ ᱪᱮᱫ ᱞᱮᱠᱟ ᱩᱱᱤ ᱦᱚᱲᱮ ᱟᱴᱠᱟᱨ ᱫᱟ, ᱟᱡ ᱢᱚᱛᱚᱡᱚᱜ ᱠᱟᱱᱟᱭ, ᱟᱹᱰᱤ ᱵᱷᱟᱵᱽᱱᱟ ᱪᱤᱱᱛᱟᱹᱭ ᱟᱹᱭᱠᱟᱹᱣ ᱫᱟ, ᱟᱹᱰᱤ ᱦᱩᱫᱤᱥ ᱜᱟᱱᱰᱚᱱ ᱨᱮᱭ ᱛᱟᱦᱮᱱ ᱠᱟᱱᱟ ᱟᱨ ᱟᱹᱰᱤ ᱵᱚᱛᱚᱨ ᱨᱮᱭ ᱛᱟᱦᱮᱱ ᱠᱟᱱᱟ᱾ ᱱᱤᱛᱚᱜ ᱪᱮᱫ ᱤᱧ ᱪᱤᱠᱟᱹᱭᱟ? ᱤᱧ ᱫᱚ ᱚᱠᱚᱭ ᱜᱚᱲᱚᱣᱟᱹᱧᱟᱹ? ᱤᱧ ᱫᱚ ᱤᱧ ᱢᱚᱛᱚᱡ ᱜᱮᱭᱟ᱾ ᱪᱟᱦᱮ ᱫᱚ ᱩᱱᱤ ᱢᱟᱹᱭᱡᱩᱭᱮ ᱛᱟᱦᱮᱱ ᱟᱨ ᱪᱟᱦᱮ ᱫᱚ ᱩᱱᱤ ᱵᱟᱵᱟ ᱦᱚᱲ ᱜᱮ ᱛᱟᱦᱮᱱ ᱥᱮ ᱦᱮᱨᱮᱞ ᱦᱚᱯᱚᱱ ᱜᱮ ᱛᱟᱦᱮᱱ, ᱱᱩᱠᱤᱱ ᱛᱟᱞᱟᱨᱮ, ᱱᱩᱠᱤᱱᱟᱜ ᱡᱤᱭᱚᱱ ᱨᱮ ᱟᱡ ᱮᱠᱮᱞᱟᱯᱚᱱ ᱦᱮᱡ ᱞᱮᱱᱠᱷᱟᱡ, ᱟᱡ ᱢᱚᱛᱚᱡ ᱞᱮᱱᱠᱷᱟᱡ, ᱟᱭᱢᱟ ᱨᱚᱠᱚᱢᱟᱜ ᱛᱮᱭ ᱵᱚᱛᱚᱨᱚᱜ ᱠᱟᱱᱟ᱾ ᱪᱟᱦᱮ ᱚᱱᱟ ᱫᱚ ᱨᱮᱸᱜᱮᱡ ᱨᱮᱭᱟᱜ ᱥᱮᱫ ᱞᱮᱠᱟᱛᱮ ᱵᱚᱛᱚᱨ, ᱥᱮ ᱟᱡ ᱢᱚᱛᱚᱡ ᱠᱟᱱᱟᱭ ᱨᱩᱣᱟᱹ ᱦᱟᱹᱥᱩ ᱥᱮᱫ ᱞᱮᱠᱟᱛᱮ ᱵᱚᱛᱚᱨ, ᱟᱨ ᱟᱭᱟᱜ ᱜᱷᱟᱨᱚᱸᱡᱽ ᱪᱟᱞᱟᱣ ᱥᱮᱫ ᱞᱮᱠᱟᱛᱮ ᱵᱚᱛᱚᱨ᱾ ᱢᱮᱛᱟᱜ ᱢᱮ, ᱟᱭᱢᱟ ᱨᱚᱠᱚᱢ ᱛᱮᱭ ᱵᱚᱛᱚᱨᱚᱜ ᱠᱟᱱᱟ, ᱚᱠᱚᱭ ᱜᱚᱲᱚᱣᱟᱹᱧᱟᱹ ᱤᱧ? ᱱᱚᱝᱠᱟᱱᱟᱜ ᱩᱱᱤᱭᱟᱜ ᱢᱚᱱ ᱟᱨ ᱚᱱᱛᱚᱨ ᱨᱮ ᱦᱩᱫᱤᱥ ᱛᱟᱦᱮᱱ ᱠᱟᱱᱟ᱾ ᱟᱫᱚ ᱛᱤᱦᱤᱧ ᱱᱚᱣᱟ ᱵᱟᱵᱚᱛ ᱨᱮᱜᱮ ᱥᱚᱥᱛᱚ ᱠᱷᱚᱡ ᱯᱩᱥᱴᱟᱹᱣ ᱛᱮᱢ ᱵᱟᱰᱟᱭᱟ, ᱱᱚᱣᱟ ᱠᱷᱚᱡ ᱚᱠᱟᱨᱮ ᱡᱤᱣᱤ ᱨᱟᱲᱮᱡ ᱞᱟᱹᱜᱤᱫ ᱚᱠᱟ ᱠᱷᱚᱡ ᱫᱤᱞ ᱟᱨ ᱫᱟᱲᱮ ᱵᱚᱱ ᱧᱟᱢᱟ, ᱱᱚᱝᱠᱟᱱᱟᱜ ᱠᱷᱚᱡ ᱵᱟᱧᱪᱟᱜ ᱞᱟᱹᱜᱤᱫ ᱚᱠᱟ ᱠᱷᱚᱡ ᱫᱤᱞ ᱟᱨ ᱫᱟᱲᱮ ᱵᱚᱱ ᱧᱟᱢᱟ, ᱱᱚᱣᱟ ᱛᱮᱦᱮᱧ ᱥᱚᱥᱛᱚᱨ ᱠᱷᱚᱡ ᱮᱢ ᱵᱟᱰᱟᱭᱟ᱾ ᱚᱱᱟ ᱤᱭᱟᱹᱛᱮ ᱱᱚᱣᱟ ᱵᱷᱤᱰᱤᱭᱳ ᱢᱟ ᱡᱩᱫᱤ ᱟᱢ ᱦᱚᱸ ᱱᱚᱝᱠᱟᱱᱟᱜ ᱚᱵᱚᱥᱛᱷᱟ ᱨᱮ ᱢᱮᱱᱟᱢ ᱠᱷᱟᱡ, ᱟᱢ ᱦᱚᱸ ᱱᱚᱝᱠᱟᱱᱟᱜ ᱫᱩᱠ ᱨᱮ ᱛᱮᱦᱮᱧ ᱢᱮᱱᱟᱢ ᱠᱷᱟᱡ, ᱟᱢ ᱦᱚᱸ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱢ ᱟᱢ ᱢᱚᱛᱚᱡ ᱠᱟᱱ ᱠᱷᱟᱡ, ᱟᱢᱨᱮᱱ ᱠᱚ ᱡᱚᱛᱚ ᱠᱚ ᱥᱟᱺᱜᱤᱧ ᱱᱟ, ᱟᱢ ᱠᱚ ᱵᱟᱹᱜᱤ ᱪᱟᱵᱟᱣᱟᱫ ᱢᱮᱭᱟ, ᱚᱠᱚᱭ ᱦᱚᱸ ᱵᱟᱝ ᱜᱚᱲᱚᱣᱟᱢ ᱠᱟᱱᱟ, ᱛᱚᱵᱮ ᱢᱟ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ᱾ ᱢᱩᱪᱟᱹᱫ ᱦᱟᱹᱵᱤᱡ ᱧᱮᱞ ᱠᱟᱛᱮ ᱛᱮᱦᱮᱧ ᱤᱥᱥᱚᱨᱟᱜ ᱠᱟᱛᱷᱟ ᱟᱢ ᱵᱟᱰᱟᱭ ᱢᱮ᱾ ᱥᱟᱹᱨᱤᱜᱤᱧ ᱯᱟᱹᱛᱭᱟᱹᱣ ᱦᱚᱪᱚᱭᱮᱫ ᱢᱮ ᱠᱟᱱᱟ, ᱥᱟᱹᱨᱤᱜᱮ ᱟᱢᱤᱧ ᱵᱤᱥᱣᱟᱹᱥ ᱦᱚᱪᱚᱭᱮᱫ ᱢᱮ ᱠᱟᱱᱟ᱾ ᱛᱮᱦᱮᱧ ᱫᱤᱞ ᱟᱨ ᱫᱟᱲᱮᱢ ᱧᱟᱢᱟ᱾ ᱟᱨ ᱤᱥᱥᱚᱨ ᱨᱮ ᱡᱟᱢᱟᱱᱚᱜ ᱞᱟᱹᱜᱤᱫ ᱟᱢᱟᱜ ᱢᱚᱱ ᱚᱱᱛᱚᱨ ᱨᱮ ᱫᱟᱲᱮ ᱦᱤᱡᱩᱜᱼᱟ᱾ ᱟᱨ ᱤᱥᱥᱚᱨ ᱫᱚ ᱟᱢᱮ ᱜᱚᱲᱚᱣᱟᱢᱟ᱾ ᱟᱨ ᱥᱟᱹᱨᱤᱜᱮ ᱤᱥᱥᱚᱨ ᱫᱚ ᱟᱢᱮ ᱵᱷᱚᱨᱢᱟ ᱟᱨᱮ ᱟᱹᱭᱩᱨ ᱢᱮᱭᱟ ᱟᱨᱮ ᱥᱩᱛᱩᱜ ᱢᱮᱭᱟ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱛᱮᱦᱮᱧ ᱦᱚᱸ ᱵᱟᱢ ᱥᱟᱵᱥᱠᱨᱟᱭᱤᱵ ᱠᱟᱜ ᱠᱷᱟᱡ, ᱢᱟ ᱵᱤᱱᱟᱹ ᱫᱤᱜᱫᱷᱟᱹ ᱥᱟᱞᱟᱜ, ᱵᱤᱱᱟᱹ ᱦᱩᱫᱤᱥ ᱥᱟᱞᱟᱜ ᱱᱚᱣᱟ ᱥᱟᱵᱥᱠᱨᱟᱭᱤᱵ ᱫᱚᱦᱚ ᱠᱟᱜ ᱢᱮ, ᱡᱮᱢᱚᱱ ᱤᱥᱥᱚᱨᱟᱜ ᱠᱟᱛᱷᱟ ᱫᱤᱱᱟᱹᱢ ᱫᱤᱱ ᱟᱢᱮᱢ ᱧᱟᱢ᱾ ᱟᱨ ᱟᱢ ᱦᱚᱛᱮ ᱛᱮᱦᱚᱸ ᱤᱥᱥᱚᱨᱟᱜ ᱟᱹᱰᱤ ᱢᱟᱨᱟᱝ ᱢᱟᱨᱟᱝ ᱠᱟᱹᱢᱤ ᱦᱩᱭᱩᱜ, ᱟᱢᱟᱜ ᱡᱤᱭᱚᱱ ᱨᱮᱦᱚᱸ ᱢᱤᱫᱴᱤᱡ ᱜᱩᱦᱟ ᱨᱮᱭᱟᱜ ᱟᱹᱛ ᱟᱨ ᱚᱠᱛᱮ ᱦᱤᱡᱩᱜ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱯᱮ ᱢᱤᱢᱤᱫ ᱥᱟᱵᱥᱠᱨᱟᱭᱵᱟᱨ ᱠᱚ ᱞᱟᱹᱜᱤᱫ, ᱟᱯᱮ ᱡᱚᱛᱚ ᱵᱚᱭᱦᱟ ᱢᱤᱥᱨᱟ ᱠᱚ ᱞᱟᱹᱜᱤᱫ, ᱛᱮᱦᱮᱧ ᱫᱚ ᱛᱤᱱᱟᱹᱜ ᱱᱚᱣᱟ ᱪᱮᱱᱮᱞ ᱨᱮᱭᱟᱜ ᱵᱷᱤᱰᱤᱭᱳ ᱯᱮ ᱧᱮᱞᱮᱫ ᱠᱟᱱ, ᱥᱮ ᱤᱥᱥᱚᱨ ᱵᱟᱵᱟ ᱯᱮ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱟᱭᱢᱟ ᱨᱚᱠᱚᱢᱟᱜ ᱢᱩᱥᱠᱤᱞ ᱠᱚᱛᱮ ᱯᱮ ᱛᱮᱱ ᱠᱟᱱᱟ, ᱟᱨ ᱱᱚᱣᱟ ᱪᱮᱱᱮᱞ ᱨᱮᱯᱮ ᱨᱤᱠᱩᱭᱮᱥᱴ ᱠᱟᱜᱼᱟ, ᱱᱮᱦᱚᱨ ᱠᱟᱜᱼᱟ ᱯᱮ, ᱧᱩᱛᱩᱢ ᱯᱮ ᱚᱞ ᱦᱚᱪᱚ ᱠᱟᱜᱼᱟ, ᱟᱯᱮ ᱡᱚᱛᱚ ᱞᱟᱹᱜᱤᱫ ᱟᱞᱮ ᱞᱮ ᱠᱚᱭ ᱡᱚᱝ ᱫᱟ᱾ ᱟᱫᱚ ᱟᱢ ᱦᱚᱸ ᱛᱮᱦᱮᱧ ᱱᱚᱝᱠᱟᱱᱟᱜ ᱢᱩᱥᱠᱤᱞ ᱨᱮ ᱢᱮᱱᱟᱢ ᱠᱷᱟᱡ, ᱫᱷᱟᱹᱨᱛᱤ ᱛᱟᱲᱟᱢ ᱴᱩᱰᱟᱹᱝ ᱨᱮᱭᱟᱜ ᱢᱩᱥᱠᱤᱞ ᱦᱟᱞᱚᱛ ᱨᱮ ᱟᱢ ᱛᱮᱦᱮᱧ ᱢᱮᱱᱟᱢ ᱠᱷᱟᱡ, ᱱᱚᱜᱼᱚᱭ ᱪᱚᱴ ᱨᱮ ᱧᱮᱞᱚᱜ ᱠᱟᱱ ᱱᱚᱣᱟ ᱱᱚᱢᱵᱚᱨ ᱛᱮ ᱟᱢ ᱦᱚᱸᱢ ᱯᱷᱳᱱ ᱫᱟᱲᱮᱭᱟᱜᱼᱟ ᱟᱨ ᱥᱚᱢᱯᱚᱨᱠ ᱠᱟᱛᱮ ᱟᱢᱟᱜ ᱡᱚᱛᱚ ᱢᱩᱥᱠᱤᱞᱟᱜ ᱮᱢ ᱞᱟᱹᱭ ᱫᱟᱲᱮᱭᱟᱜᱼᱟ᱾ ᱟᱢ ᱞᱟᱹᱜᱤᱫ, ᱟᱢᱟᱜ ᱜᱷᱟᱨᱚᱸᱡᱽ ᱞᱟᱹᱜᱤᱫ, ᱟᱢᱟᱜ ᱵᱮᱠᱛᱤᱜᱚᱛ ᱡᱤᱵᱚᱱ ᱞᱟᱹᱜᱤᱫ ᱟᱞᱮ ᱤᱥᱥᱚᱨ ᱴᱷᱮᱡ ᱞᱮ ᱠᱚᱭ ᱡᱚᱝᱟ᱾ ᱟᱨ ᱥᱤᱧ ᱧᱤᱫᱟᱹ ᱟᱞᱮ ᱴᱤᱢ ᱨᱮᱱ ᱠᱚ ᱠᱚᱭ ᱡᱚᱝ ᱨᱮᱠᱚ ᱛᱟᱦᱮᱱ ᱠᱟᱱᱟ᱾ ᱚᱱᱟ ᱤᱭᱟᱹᱛᱮ ᱟᱢᱟᱜ ᱦᱚᱸ ᱡᱟᱹᱨᱩᱲ ᱢᱮᱱᱟᱜ ᱠᱷᱟᱡ, ᱟᱢ ᱦᱚᱸ ᱱᱚᱣᱟ ᱱᱚᱢᱵᱚᱨ ᱛᱮᱢ ᱯᱷᱳᱱ ᱫᱟᱲᱮᱭᱟᱜᱼᱟ ᱟᱨᱮᱢ ᱞᱟᱹᱭ ᱫᱟᱲᱮᱭᱟᱜᱼᱟ᱾ ᱟᱫᱚ ᱵᱟᱝ ᱵᱤᱞᱚᱢ ᱠᱟᱛᱮ ᱛᱚᱵᱮ ᱫᱮᱞᱟ ᱵᱷᱤᱰᱤᱭᱳ ᱢᱚᱱᱮ ᱞᱟᱜᱟᱣ ᱠᱟᱛᱮ ᱢᱩᱪᱟᱹᱫ ᱦᱟᱹᱵᱤᱡ ᱫᱮᱞᱟ ᱧᱮᱞ ᱢᱮ, ᱞᱟᱦᱟ ᱥᱮᱫ ᱧᱮᱞ ᱢᱮ᱾ ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱠᱟ ᱚᱠᱟ ᱥᱚᱢᱚᱭ ᱱᱚᱝᱠᱟ ᱦᱤᱡᱩᱜ ᱠᱟᱱᱟ, ᱯᱨᱚᱛᱮᱠ ᱢᱟᱱᱣᱟᱣᱟᱜ ᱡᱤᱭᱚᱱ ᱨᱮ, ᱪᱟᱦᱮ ᱩᱱᱤ ᱫᱚ ᱦᱮᱨᱮᱞ ᱦᱚᱯᱚᱱ ᱠᱟᱱᱮ, ᱪᱟᱦᱮ ᱩᱱᱤ ᱫᱚ ᱡᱩᱣᱟᱹᱱ ᱦᱚᱲ ᱠᱟᱱᱮ, ᱪᱟᱦᱮ ᱩᱱᱤ ᱫᱚ ᱦᱟᱲᱟᱢ ᱦᱚᱲ ᱠᱟᱱᱮ, ᱪᱟᱦᱮ ᱩᱱᱤ ᱫᱚ ᱡᱩᱣᱟᱹᱱ ᱢᱟᱹᱭᱡᱤᱣ ᱠᱟᱱᱮ, ᱪᱟᱦᱮ ᱩᱱᱤ ᱫᱚ ᱨᱟᱺᱰᱤ ᱫᱩᱠᱷᱟᱹᱞᱤᱭᱟᱹ ᱠᱟᱱᱮ, ᱚᱠᱟ ᱥᱚᱢᱚᱭ ᱪᱚ ᱢᱟᱱᱣᱟ ᱡᱤᱭᱚᱱ ᱨᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱱᱚᱝᱠᱟᱱᱟᱜ ᱥᱚᱢᱚᱭ ᱟᱨ ᱚᱠᱛᱮ ᱦᱤᱡᱩᱜ ᱠᱟᱱᱟ, ᱵᱚᱞᱮ ᱩᱱᱤ ᱟᱡ ᱢᱚᱛᱚᱡᱚᱜ ᱠᱟᱱᱟ᱾ ᱮᱱᱦᱤᱞᱳᱜ ᱪᱮᱫ ᱤᱧ ᱪᱤᱠᱟᱹᱭᱟ? ᱟᱫᱚ ᱩᱱᱤ ᱟᱡ ᱢᱚᱛᱚᱡ ᱞᱮᱱᱠᱷᱟᱡ ᱟᱹᱰᱤ ᱦᱩᱫᱤᱥ ᱨᱮ ᱯᱟᱲᱟᱜ ᱠᱟᱱᱟ, ᱪᱮᱫ ᱤᱧ ᱪᱤᱠᱟᱭᱟ? ᱡᱟᱦᱟᱸᱛᱮ ᱢᱤᱫᱴᱮᱡ ᱢᱟᱹᱭᱡᱤᱣ ᱟᱡ ᱢᱚᱛᱚ ᱮ ᱪᱟᱞᱟᱜ ᱠᱟᱱᱟ, ᱟᱫᱚ ᱩᱱᱤ ᱨᱮ ᱢᱤᱫᱴᱮᱡ ᱵᱚᱛᱚᱨ ᱛᱟᱦᱮᱱᱟ, ᱚᱸᱰᱮᱧ ᱪᱟᱞᱟᱜᱼᱟ, ᱚᱸᱰᱮ ᱥᱮᱱ ᱠᱟᱛᱮ ᱪᱮᱫ ᱤᱧ ᱨᱚᱲᱟ, ᱚᱠᱚᱭ ᱜᱚᱲᱚᱣᱟᱹᱧᱟ, ᱤᱧ ᱢᱟ ᱢᱟᱹᱭᱡᱤᱣ ᱦᱚᱲ ᱠᱟᱹᱱᱟᱹᱧ, ᱟᱫᱚ ᱚᱠᱚᱭ ᱚᱸᱰᱮ ᱥᱮᱱ ᱠᱟᱛᱮ ᱚᱱᱟᱭ ᱨᱚᱲ ᱜᱚᱲᱚᱣᱟᱹᱧᱟ? ᱢᱤᱫᱴᱮᱡ ᱚᱱᱠᱟᱱᱟᱜ ᱵᱚᱛᱚᱨ ᱛᱟᱦᱮᱱ ᱠᱟᱱᱟ᱾ ᱟᱫᱚ ᱡᱩᱣᱟᱹᱱ ᱢᱟᱹᱭᱡᱤᱣ, ᱡᱩᱣᱟᱹᱱ ᱠᱩᱲᱤ ᱠᱟᱱ ᱠᱷᱟᱡ ᱦᱚᱨ ᱦᱚᱨ ᱛᱮ ᱪᱟᱞᱟᱜ ᱠᱟᱱᱟ, ᱟᱫᱚ ᱟᱡ ᱮ ᱦᱩᱫᱤᱥᱟ, ᱟᱨᱮ ᱤᱧ ᱫᱚ ᱤᱧ ᱢᱚᱛᱚᱡ ᱜᱮᱭᱟ, ᱵᱚᱫᱢᱟᱥ ᱦᱚᱲ, ᱪᱟᱱᱰᱟᱞ ᱦᱚᱲ ᱠᱚ ᱦᱮᱡ ᱞᱮᱱᱠᱷᱟᱡ, ᱵᱟᱹᱲᱤᱡ ᱦᱚᱲ ᱠᱚ ᱦᱮᱡ ᱞᱮᱱᱠᱷᱟᱡ, ᱤᱧ ᱫᱚ ᱤᱧᱟᱹᱜ ᱤᱡᱽᱡᱚᱛ ᱨᱮᱭᱟᱜ ᱥᱟᱣᱟᱞ, ᱤᱧ ᱫᱚ ᱚᱠᱚᱭ ᱵᱟᱧᱪᱟᱣᱤᱧᱟᱹ? ᱱᱚᱣᱟ ᱫᱷᱟᱹᱨᱛᱤ ᱨᱮ ᱥᱟᱹᱨᱤᱜᱮ ᱧᱮᱞ ᱦᱩᱭ ᱞᱮᱱᱠᱷᱟᱡ ᱟᱹᱰᱤ ᱵᱟᱹᱲᱤᱡ ᱵᱟᱹᱲᱤᱡ ᱢᱟᱱᱣᱟ ᱠᱚ ᱢᱮᱱᱟᱜ ᱠᱚᱣᱟ᱾ ᱢᱟᱹᱭᱡᱤᱣ ᱠᱚ ᱵᱟᱹᱲᱤᱡ ᱱᱚᱡᱚᱨ ᱛᱮ ᱧᱮᱞᱮ ᱠᱟᱱᱟ᱾ ᱟᱨ ᱚᱸᱰᱮ ᱫᱚ ᱢᱤᱫᱴᱮᱡ ᱢᱟᱹᱭᱡᱤᱣ ᱫᱚᱭ ᱵᱚᱛᱚᱨᱚᱜ ᱠᱟᱱᱟ, ᱟᱨᱮ ᱤᱧᱟᱹᱜ ᱤᱡᱽᱡᱚᱛ ᱫᱚ ᱚᱠᱚᱭ ᱵᱟᱧᱪᱟᱣᱟ? ᱤᱧ ᱫᱚ ᱚᱠᱚᱭ ᱱᱚᱝᱠᱟᱱᱟᱜ ᱵᱟᱹᱲᱤᱡ ᱦᱚᱲ ᱠᱷᱚᱡ ᱮ ᱵᱟᱧᱪᱟᱣᱤᱧᱟᱹ? ᱚᱱᱠᱟᱱᱟᱜ ᱢᱤᱫᱴᱤᱡ ᱵᱚᱛᱚᱨ ᱛᱟᱦᱮᱱ ᱠᱟᱱᱟ᱾ ᱟᱨ ᱡᱩᱫᱤ ᱨᱟᱺᱰᱤ ᱫᱩᱠᱷᱟᱹᱞᱤᱭᱟᱹ ᱠᱟᱱ ᱠᱷᱟᱡ, ᱩᱱᱤ ᱦᱚᱸᱭ ᱵᱚᱛᱚᱨᱚᱜᱼᱟ, ᱤᱧ ᱫᱚ ᱨᱚᱲ ᱞᱟᱹᱜᱤᱫ, ᱨᱚᱲ ᱜᱚᱲᱚ ᱞᱟᱹᱜᱤᱫ ᱢᱤᱫᱴᱤᱡ ᱯᱩᱨᱩᱥ ᱦᱮᱨᱮᱞ ᱦᱚᱲ ᱵᱟᱹᱱᱩᱭᱟ, ᱟᱫᱚ ᱚᱠᱚᱭ ᱨᱚᱲ ᱜᱚᱲᱚᱣᱟᱹᱧᱟᱹ? ᱚᱱᱟ ᱨᱮᱭᱟᱜ ᱩᱱᱤ ᱵᱷᱟᱵᱽᱱᱟ ᱨᱮ ᱦᱮᱱᱟᱭᱟ, ᱚᱱᱟ ᱨᱮᱭᱟᱜ ᱩᱱᱤ ᱦᱩᱫᱤᱥ ᱨᱮᱜᱮ ᱢᱮᱱᱟᱭᱟ᱾ ᱟᱫᱚ ᱡᱟᱦᱟᱸᱭ ᱡᱩᱣᱟᱹᱱ ᱠᱚᱲᱟ ᱦᱚᱸ ᱟᱡ ᱢᱚᱛᱚ ᱡᱟᱦᱟᱸ ᱛᱮ ᱪᱟᱞᱟᱜ ᱠᱟᱱ ᱠᱷᱟᱡ, ᱱᱚᱣᱟ ᱫᱷᱟᱹᱨᱛᱤ ᱛᱟᱲᱟᱢ ᱴᱩᱰᱟᱹᱝ ᱟᱡ ᱢᱚᱛᱚ ᱴᱩᱰᱟᱹᱝ ᱠᱟᱱ ᱠᱷᱟᱡ, ᱟᱡ ᱦᱚᱸᱭ ᱦᱩᱫᱤᱥᱟ, ᱚᱠᱟᱨᱮ ᱠᱟᱹᱢᱤᱧ ᱧᱟᱢᱟ, ᱪᱤᱠᱟᱛᱮᱧ ᱨᱳᱡᱽᱜᱟᱨᱟ? ᱡᱩᱫᱤ ᱦᱮᱨᱮᱞ ᱦᱚᱲ ᱦᱚᱸ ᱟᱡ ᱢᱚᱛᱚᱡ ᱠᱟᱱ ᱠᱷᱟᱡ ᱮ, ᱪᱤᱠᱟᱛᱮ ᱱᱚᱣᱟ ᱫᱚᱧ ᱠᱟᱹᱢᱤ ᱯᱩᱨᱟᱹᱣᱟ? ᱤᱧ ᱫᱚᱧ ᱤᱧ ᱢᱚᱛᱚᱡ ᱜᱮᱭᱟ᱾ ᱡᱚᱛᱚ ᱧᱮᱞ ᱞᱮᱠᱚ ᱠᱷᱟᱡ ᱟᱯᱟᱱ ᱟᱹᱯᱤᱱ ᱦᱩᱫᱤᱥ ᱨᱮ ᱢᱮᱱᱟᱜ ᱠᱚᱣᱟ, ᱟᱹᱰᱤ ᱵᱷᱟᱵᱽᱱᱟ ᱨᱮ ᱢᱮᱱᱟᱜ ᱠᱚᱣᱟ, ᱪᱮᱫ ᱤᱧ ᱪᱤᱠᱟᱭᱟ? ᱥᱟᱹᱨᱤᱜᱮ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱵᱚᱱ ᱧᱮᱞ ᱞᱮᱠᱚ ᱠᱷᱟᱡ, ᱯᱨᱚᱛᱮᱠ ᱦᱚᱲ ᱟᱠᱚᱣᱟᱜ ᱢᱤᱫᱴᱮᱡ ᱵᱤᱥᱮᱥ ᱢᱟᱢᱞᱟ ᱤᱭᱟᱹᱛᱮ ᱮᱠᱫᱚᱢ ᱠᱚ ᱵᱚᱛᱚᱨ ᱟᱠᱟᱱᱟ᱾ ᱟᱫᱚ ᱯᱟᱲᱦᱟᱜ ᱤᱡ ᱢᱤᱫᱴᱮᱱ ᱡᱩᱣᱟᱹᱱ ᱥᱴᱩᱰᱮᱱᱴ ᱠᱚᱲᱟ ᱥᱮ ᱠᱩᱲᱤ ᱠᱟᱱᱟᱭ, ᱩᱱᱤ ᱫᱚ ᱢᱤᱫᱴᱮᱱ ᱵᱚᱛᱚᱨ ᱢᱮᱱᱟᱜ ᱛᱟᱭᱟ, ᱦᱟᱭ ᱨᱮ, ᱪᱮᱫ ᱤᱧ ᱪᱤᱠᱟᱭᱟ? ᱤᱧᱟᱹᱜ ᱱᱚᱣᱟ ᱵᱤᱮᱰ ᱯᱟᱲᱦᱟᱣ ᱨᱮ ᱚᱠᱚᱭ ᱜᱚᱲᱚᱣᱟᱹᱧᱟᱹ? ᱤᱧᱟᱹᱜ ᱱᱚᱣᱟ ᱤᱱᱴᱟᱨ ᱯᱟᱲᱦᱟᱣ ᱨᱮ ᱚᱠᱚᱭ ᱜᱚᱲᱚᱣᱟᱹᱧᱟᱹ? ᱤᱧᱟᱹᱜ ᱱᱚᱣᱟ ᱵᱤᱮ, ᱵᱤᱮᱥᱥᱤ ᱯᱟᱲᱦᱟᱜ ᱨᱮ ᱚᱠᱚᱭ ᱜᱚᱲᱚᱣᱟᱹᱧᱟᱹ? ᱤᱧ ᱱᱚᱣᱟᱧ ᱮᱢᱮᱭᱮᱫ ᱠᱟᱱ ᱛᱤᱦᱤᱧ, ᱱᱚᱣᱟᱛᱮ ᱪᱤᱠᱟ ᱤᱧᱤᱧ ᱥᱚᱯᱷᱚᱞᱛᱟᱧ ᱧᱟᱢᱟ, ᱥᱮ ᱱᱚᱣᱟ ᱪᱤᱠᱟᱛᱮ ᱯᱟᱥ ᱠᱟᱛᱮ ᱤᱧ ᱪᱮᱛᱟᱱ ᱥᱮᱫ ᱤᱧ ᱨᱟᱠᱟᱵᱼᱟ? ᱟᱨ ᱚᱠᱚᱭ ᱯᱟᱲᱦᱟᱣ ᱢᱩᱪᱟᱹᱫ ᱠᱟᱜᱼᱟ, ᱩᱱᱤ ᱦᱚᱸ ᱢᱤᱫᱴᱮᱱ ᱦᱩᱫᱤᱥ ᱨᱮ ᱢᱮᱱᱟᱭᱟ, ᱤᱧ ᱫᱚ ᱪᱤᱠᱟᱛᱮ ᱠᱟᱹᱢᱤᱧ ᱧᱟᱢᱟ? ᱱᱚᱝᱠᱟ ᱱᱚᱝᱠᱟᱛᱮ ᱯᱨᱚᱛᱮᱠ ᱥᱛᱷᱤᱛᱤ ᱨᱮᱱ, ᱯᱨᱚᱛᱮᱠ ᱯᱚᱡᱤᱥᱚᱱ ᱨᱮᱱ ᱦᱚᱲ ᱠᱚ ᱡᱟᱦᱟᱱ ᱫᱚᱥᱟ ᱨᱮᱜᱮ ᱢᱮᱱᱟᱭ, ᱩᱱᱤ ᱟᱭᱟᱜ ᱦᱩᱫᱤᱥ ᱨᱮ ᱢᱮᱱᱟᱭᱟ, ᱪᱤᱠᱟᱛᱮ ᱤᱧ ᱤᱧᱟᱹᱜ ᱥᱚᱯᱷᱚᱞᱛᱟ ᱦᱟᱹᱵᱤᱡ ᱤᱧ ᱪᱟᱞᱟᱜᱼᱟ, ᱥᱮ ᱪᱤᱠᱟᱛᱮ ᱤᱧ ᱡᱤᱛᱟᱹᱣᱤᱧ ᱧᱟᱢᱟ, ᱢᱤᱫᱴᱤᱡ ᱵᱷᱟᱵᱽᱱᱟ ᱨᱮ ᱢᱮᱱᱟᱜ ᱠᱚᱣᱟ, ᱢᱤᱫᱴᱤᱡ ᱪᱤᱱᱛᱟᱹ ᱨᱮ ᱢᱮᱱᱟᱜ ᱠᱚᱣᱟ᱾ ᱦᱟᱭ ᱨᱮ, ᱤᱧ ᱫᱚ ᱪᱤᱠᱟᱛᱮ ᱚᱱᱟ ᱴᱷᱟᱹᱭ ᱦᱟᱹᱵᱤᱡ ᱫᱚᱧ ᱪᱟᱞᱟᱜᱼᱟ? ᱤᱧ ᱫᱚ ᱚᱠᱚᱭ ᱨᱚᱲ ᱜᱚᱲᱚᱣᱟᱹᱧᱟ? ᱨᱟᱺᱰᱤ ᱫᱩᱠᱷᱟᱹᱞᱤᱭᱟᱹ ᱦᱚᱸᱭ ᱦᱩᱫᱤᱥ ᱫᱟ, ᱤᱧ ᱫᱚ ᱚᱠᱚᱭ ᱨᱚᱲ ᱜᱚᱲᱚᱣᱟᱹᱧᱟ? ᱢᱤᱫᱴᱤᱡ ᱢᱟᱹᱭᱡᱤᱣᱮ ᱦᱩᱫᱤᱥ ᱫᱟ, ᱤᱧ ᱫᱚ ᱢᱟᱹᱭᱡᱤᱣ ᱦᱚᱲ ᱠᱟᱹᱱᱟᱹᱧ, ᱤᱧ ᱫᱚ ᱚᱠᱚᱭ ᱨᱚᱲ ᱜᱚᱲᱚᱣᱟᱹᱧᱟ ᱚᱸᱰᱮ ᱫᱚ? ᱤᱧ ᱫᱚ ᱵᱟᱹᱧ ᱨᱚᱲ ᱫᱟᱲᱮᱭᱟᱜᱼᱟ, ᱵᱟᱵᱟ ᱦᱚᱲ ᱵᱟᱹᱱᱩᱭᱟ, ᱤᱧ ᱫᱚ ᱪᱤᱠᱟᱛᱤᱧ ᱢᱮᱱᱟ ᱚᱱᱟ ᱫᱚ ᱚᱸᱰᱮ? ᱚᱱᱠᱟ ᱚᱱᱠᱟ ᱢᱤᱫᱴᱤᱡ ᱵᱚᱛᱚᱨ ᱦᱮᱱᱟᱜᱼᱟ, ᱫᱩᱞᱟᱹᱲᱤᱭᱟᱹ ᱵᱚᱭᱦᱟ ᱢᱤᱥᱨᱟ᱾ ᱥᱟᱹᱨᱤᱜᱮ ᱵᱟᱭᱵᱮᱞ ᱨᱮᱭᱟᱜ ᱢᱤᱫᱴᱮᱡ ᱠᱟᱛᱷᱟ, ᱢᱤᱫᱴᱮᱡ ᱜᱷᱚᱴᱚᱱᱟᱧ ᱫᱤᱥᱟᱹ ᱦᱚᱪᱚ ᱵᱚᱱᱟ᱾ ᱢᱤᱫᱴᱮᱡ ᱢᱟᱹᱭᱡᱤᱣ ᱥᱟᱹᱨᱤᱜᱮ 12 ᱵᱚᱪᱷᱚᱨ ᱠᱷᱚᱡ ᱟᱹᱰᱤ ᱨᱩᱣᱟᱹ ᱦᱟᱹᱥᱩᱨ, ᱟᱹᱰᱤ ᱢᱟᱨᱟᱝ ᱨᱳᱜᱽ ᱛᱮᱭ ᱛᱟᱦᱮᱱ ᱠᱟᱱ ᱛᱟᱦᱮᱸᱧᱟ, ᱢᱟᱹᱭᱡᱤᱣ ᱠᱚᱣᱟᱜ ᱢᱟᱨᱟᱝ ᱨᱳᱜᱽ ᱛᱮᱭ ᱛᱟᱦᱮᱱ ᱠᱟᱱ ᱛᱟᱦᱮᱸᱧᱟ᱾ ᱟᱫᱚ ᱚᱸᱰᱮ ᱢᱤᱫᱴᱮᱡ ᱩᱱᱤ ᱨᱮᱦᱚᱸ ᱵᱚᱛᱚᱨ ᱛᱟᱦᱮᱸ ᱠᱟᱱᱟ, ᱚᱠᱚᱭ ᱨᱚᱲᱟ ᱯᱨᱚᱵᱷᱩ ᱡᱤᱥᱩ ᱢᱟᱹᱥᱤ ᱴᱷᱮᱡ? ᱤᱧ ᱫᱚ ᱪᱤᱠᱟᱛᱤᱧ ᱢᱮᱱᱟ ᱯᱨᱚᱵᱷᱩ ᱡᱤᱥᱩ ᱢᱟᱹᱥᱤ ᱴᱷᱮᱡ? ᱟᱫᱚ ᱱᱤᱱᱟᱹᱜ ᱜᱮ ᱵᱤᱥᱣᱟᱹᱥ ᱮᱱᱟ, ᱚᱸᱰᱮ ᱥᱮᱱ ᱠᱟᱛᱮ ᱠᱤᱪᱨᱤᱡ ᱤᱧ ᱡᱚᱴᱮᱫ ᱞᱮᱠᱷᱟᱡ ᱜᱮ ᱤᱧ ᱫᱚ ᱵᱩᱜᱤᱧ ᱧᱟᱢᱟ᱾ ᱤᱧ ᱫᱚ ᱱᱚᱣᱟ ᱞᱟᱡᱟ ᱯᱟᱲᱟ ᱨᱮᱭᱟᱜ ᱠᱟᱛᱷᱟ ᱵᱟᱹᱧ ᱢᱮᱱ ᱫᱟᱲᱮᱭᱟᱜᱼᱟ, ᱪᱮᱫᱟᱜ ᱛᱮ ᱵᱮᱲᱦᱟᱭ ᱛᱮ ᱵᱟᱵᱟ ᱦᱚᱲ ᱠᱚᱠᱚ ᱛᱟᱦᱮᱱᱟ ᱟᱨ ᱢᱤᱫᱴᱤᱡ ᱯᱩᱨᱩᱥ ᱦᱚᱲ ᱠᱟᱱᱟᱭ ᱯᱨᱚᱵᱷᱩ ᱡᱤᱥᱩ ᱢᱟᱹᱥᱤ ᱦᱚᱸ᱾ ᱚᱱᱟ ᱤᱭᱟᱹᱛᱮ ᱦᱩᱭ ᱫᱟᱲᱮᱭᱟᱜᱼᱟ ᱩᱱᱤ ᱟᱭᱢᱟ ᱨᱚᱠᱚᱢᱮ ᱦᱩᱫᱤᱥ ᱠᱮᱫᱟ ᱟᱨ ᱢᱤᱫᱴᱮᱡ ᱢᱚᱱ ᱨᱮ ᱵᱚᱛᱚᱨ ᱦᱮᱡ ᱠᱮᱫᱟ, ᱤᱧ ᱫᱚ ᱵᱟᱹᱧ ᱨᱚᱲ ᱥᱚᱫᱚᱨ ᱫᱟᱲᱮᱭᱟᱜᱼᱟ ᱱᱚᱣᱟ ᱨᱩᱣᱟᱹ ᱫᱚ, ᱱᱚᱣᱟ ᱢᱩᱥᱠᱤᱞᱟᱜ ᱛᱮ 12 ᱵᱚᱪᱷᱚᱨ ᱠᱷᱚᱡ ᱚᱠᱟᱧ ᱛᱟᱦᱮᱱ ᱠᱟᱱ, 12 ᱵᱚᱪᱷᱚᱨ ᱠᱷᱚᱡ ᱚᱠᱟᱭ ᱮᱥᱮᱫ ᱠᱟᱹᱫᱤᱧ ᱱᱚᱣᱟ ᱢᱩᱥᱠᱤᱞ ᱟᱨ ᱫᱩᱠ, ᱤᱧ ᱫᱚ ᱚᱸᱰᱮ ᱵᱟᱹᱧ ᱨᱚᱲ ᱫᱟᱲᱮᱭᱟᱜᱼᱟ᱾ ᱤᱧ ᱫᱚ ᱠᱤᱪᱨᱤᱡ ᱤᱧ ᱡᱚᱴᱮᱫ ᱞᱮᱠᱷᱟᱡ ᱜᱮ, ᱛᱟᱭᱱᱚᱢ ᱥᱮᱫ ᱠᱷᱚᱡ ᱠᱤᱪᱨᱤᱡ ᱤᱧ ᱡᱚᱴᱮᱫ ᱞᱮᱠᱷᱟᱡ ᱜᱤᱧ ᱵᱩᱜᱤᱜᱼᱟ᱾ ᱟᱫᱚ ᱱᱚᱰᱮ ᱢᱤᱫᱴᱮᱡ ᱵᱤᱥᱣᱟᱹᱥ ᱵᱚᱱ ᱧᱮᱞ ᱮᱫᱟ, ᱛᱤᱱᱟᱹᱜ ᱵᱤᱥᱣᱟᱹᱥᱚᱜ ᱠᱟᱱᱟ ᱩᱱᱤ, ᱛᱤᱱᱟᱹᱜ ᱡᱟᱢᱟᱲ ᱯᱟᱹᱛᱭᱟᱹᱣ ᱮ ᱫᱚᱦᱚᱭᱮᱫᱟ᱾ ᱟᱫᱚ ᱚᱱᱠᱟ ᱜᱮ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱯᱨᱚᱵᱷᱩ ᱡᱤᱥᱩ ᱢᱟᱹᱥᱤ ᱟᱹᱰᱤ ᱢᱟᱨᱟᱝ ᱟᱥ ᱟᱵᱚᱭ ᱮᱢ ᱠᱟᱜ ᱵᱚᱱᱟ᱾ ᱟᱵᱚ ᱞᱟᱹᱜᱤᱫ ᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱮ ᱦᱮᱡ ᱮᱱᱟ ᱟᱨ ᱟᱹᱰᱤ ᱫᱩᱠ ᱠᱚᱥᱴᱚᱭ ᱥᱟᱦᱟᱣ ᱠᱮᱫᱟ ᱟᱨ ᱡᱚᱛᱚᱣᱟᱜ ᱥᱟᱦᱟᱣ ᱠᱟᱛᱮ ᱛᱮᱦᱮᱧ ᱟᱵᱚᱭ ᱵᱟᱧᱪᱟᱣ ᱠᱟᱜ ᱵᱚᱱᱟ᱾ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱥᱟᱹᱨᱤᱜᱮ ᱟᱹᱰᱤ ᱢᱟᱨᱟᱝ ᱟᱥ ᱮ ᱮᱢ ᱠᱟᱜ ᱵᱚᱱᱟ᱾ ᱟᱫᱚ ᱫᱮᱞᱟ ᱛᱮᱦᱮᱧ ᱱᱚᱝᱠᱟᱱᱟᱜ ᱚᱵᱚᱥᱛᱷᱟ ᱢᱮᱱᱟᱜ ᱠᱷᱟᱡ, ᱫᱮᱞᱟ ᱤᱥᱥᱚᱨᱟᱜ ᱥᱚᱱᱚᱛ ᱠᱟᱛᱷᱟ ᱠᱷᱚᱡ ᱢᱤᱫᱴᱤᱡ ᱯᱟᱴ ᱵᱚᱱ ᱯᱟᱲᱦᱟᱣᱟ ᱟᱨ ᱚᱱᱟ ᱵᱚᱱ ᱧᱟᱢᱟ ᱰᱤᱴᱨᱳᱱᱚᱢᱤ 31 ᱦᱟᱹᱴᱤᱧ, ᱯᱟᱲᱦᱟᱣ ᱛᱮᱫ ᱫᱚ 6 ᱠᱟᱹᱞᱤ᱾ ᱚᱸᱰᱮ ᱫᱚ ᱱᱚᱝᱠᱟ ᱚᱞ ᱟᱠᱟᱱᱟ, ᱫᱤᱞ ᱟᱠᱟᱭ ᱟᱨ ᱠᱮᱴᱮᱡ ᱟᱠᱟᱱ ᱛᱟᱦᱮᱱ ᱯᱮ, ᱟᱞᱚ ᱯᱮ ᱵᱚᱛᱚᱨᱚᱜᱼᱟ ᱟᱨ ᱟᱞᱚ ᱯᱮ ᱛᱚᱨᱟᱥ ᱟᱠᱚᱣᱟ᱾ ᱮᱱᱛᱮ ᱯᱨᱚᱵᱷᱩ ᱟᱯᱮ ᱨᱮᱱ ᱤᱥᱥᱚᱨ ᱜᱮ ᱟᱯᱮ ᱛᱩᱞᱩᱡ ᱪᱟᱞᱟᱜ ᱠᱟᱹᱱᱤᱡ ᱫᱚ ᱵᱟᱭ ᱟᱞᱟᱭ ᱯᱮᱭᱟ, ᱵᱟᱭ ᱵᱟᱹᱜᱤ ᱯᱮᱭᱟ᱾ ᱢᱮᱱᱫᱟᱭ, ᱫᱤᱞ ᱟᱠᱟᱭ ᱛᱟᱦᱮᱱ ᱯᱮ᱾ ᱱᱚᱰᱮ ᱟᱹᱰᱤ ᱢᱟᱨᱟᱝ ᱠᱟᱛᱷᱟ, ᱥᱚᱥᱛᱚᱨᱮ ᱢᱮᱱᱫᱟ, ᱢᱮᱱᱫᱟᱭ, "ᱫᱤ ᱞᱮᱠᱟᱭ ᱛᱟᱦᱮᱱ ᱯᱮ, ᱟᱞᱚᱢ ᱵᱚᱛᱚᱨᱚᱜᱼᱟ᱾ ᱛᱤᱦᱤᱧ ᱢᱟᱹᱭᱡᱤᱣ ᱦᱚᱲ ᱠᱟᱱ ᱨᱮᱦᱚᱸᱢ, ᱛᱤᱦᱤᱧ ᱡᱩᱣᱟᱹᱱ ᱠᱩᱲᱤ ᱠᱟᱱ ᱨᱮᱦᱚᱸᱢ, ᱛᱤᱦᱤᱧ ᱡᱩᱣᱟᱹᱱ ᱠᱚᱲᱟ ᱠᱟᱱ ᱨᱮᱦᱚᱸᱢ, ᱟᱫᱚ ᱟᱢᱮᱢ ᱵᱚᱛᱚᱨᱚᱜ ᱠᱟᱱᱟ, ᱤᱧ ᱫᱚ ᱤᱧ ᱢᱚᱛᱚᱡ ᱨᱮ, ᱤᱧ ᱫᱚᱧ ᱪᱤᱠᱟᱹᱛᱮ ᱚᱸᱰᱮ ᱥᱮᱱ ᱠᱟᱛᱮ ᱚᱱᱟᱧ ᱨᱚᱲᱟ?" ᱟᱭᱢᱟ ᱩᱛᱟᱹᱨ ᱵᱚᱭᱦᱟ ᱢᱤᱥᱨᱟ ᱱᱚᱝᱠᱟ ᱠᱚ ᱛᱟᱦᱮᱱ ᱠᱟᱱᱟ, ᱥᱟᱦᱮᱵ ᱥᱟᱦᱮᱵ ᱦᱚᱲ ᱴᱷᱮᱡ ᱫᱚ ᱵᱟᱠᱚ ᱨᱚᱲ ᱫᱟᱲᱮᱭᱟᱜᱼᱟ, ᱥᱮ ᱚᱸᱰᱮ ᱟᱭᱢᱟ ᱩᱛᱟᱹᱨ ᱦᱚᱲ ᱜᱟᱫᱮᱞ ᱦᱚᱲ ᱠᱚ ᱛᱟᱦᱮᱱ ᱠᱷᱟᱡ ᱚᱸᱰᱮ ᱵᱟᱭ ᱨᱚᱲ ᱥᱚᱫᱚᱨ ᱫᱟᱲᱮᱭᱟᱜᱼᱟ, ᱟᱫᱚ ᱚᱸᱰᱮ ᱵᱟᱭ ᱦᱟᱛᱟᱣ ᱫᱟᱲᱮᱭᱟᱜᱼᱟ ᱚᱱᱟ᱾ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹ ᱨᱮ ᱢᱟᱥᱮ ᱵᱚᱱ ᱧᱮᱞ ᱞᱮᱠᱟᱭᱟ, ᱡᱟᱦᱟᱸ ᱟᱛᱳ ᱚᱲᱟᱜ ᱨᱮ ᱟᱭᱢᱟ ᱩᱛᱟᱹᱨ ᱡᱟᱦᱟᱸ ᱴᱷᱟᱹᱭ ᱨᱮᱠᱚ ᱡᱟᱨᱣᱟ ᱟᱠᱟᱱ ᱠᱷᱟᱡ, ᱟᱫᱚ ᱚᱸᱰᱮ ᱢᱤᱫᱴᱮᱱ ᱡᱩᱣᱟᱹᱱ ᱠᱚᱲᱟ ᱦᱚᱸᱢ ᱠᱩᱞ ᱞᱟᱭ ᱠᱷᱟᱡ, ᱚᱸᱰᱮ ᱵᱟᱭ ᱨᱚᱲ ᱥᱚᱫᱚᱨ ᱫᱟᱲᱮᱭᱟᱜᱼᱟ, ᱵᱟᱭ ᱨᱚᱲ ᱫᱟᱲᱮᱭᱟᱜᱼᱟ, "ᱤᱧ ᱱᱚᱣᱟ ᱫᱮᱱ ᱤᱢᱟᱹᱧ ᱢᱮ᱾" ᱟᱫᱚ ᱢᱤᱫᱴᱮᱡ ᱡᱩᱣᱟᱹᱱ ᱠᱩᱲᱤ ᱠᱟᱱ ᱠᱷᱟᱡ, ᱢᱤᱫᱴᱮᱡ ᱢᱟᱹᱭᱡᱤᱣ ᱠᱟᱱ ᱠᱷᱟᱡ, ᱩᱱᱤ ᱦᱚᱸ ᱚᱸᱰᱮ ᱥᱮᱱ ᱠᱟᱛᱮ ᱵᱟᱭ ᱢᱮᱱ ᱫᱟᱲᱮᱭᱟᱜᱼᱟ᱾ ᱩᱱᱤ ᱢᱟᱹᱭᱡᱤᱣ ᱚᱠᱚᱭ ᱫᱚ 12 ᱵᱚᱪᱷᱚᱨ ᱠᱷᱚᱱ ᱟᱹᱰᱤ ᱛᱚᱨᱟᱥ ᱨᱮᱭ ᱛᱟᱦᱮᱸ ᱠᱟᱱᱟ, ᱟᱹᱰᱤ ᱛᱟᱨᱥᱟᱣ ᱵᱟᱲᱟᱭ ᱠᱟᱱ ᱛᱟᱦᱮᱸᱱᱟ, ᱚᱠᱚᱭ ᱚᱸᱰᱮ ᱫᱚ ᱪᱟᱞᱟᱜ ᱠᱷᱟᱡ ᱵᱟᱧᱪᱟᱣ ᱞᱟᱹᱜᱤᱫ ᱢᱟᱧ ᱪᱟᱞᱟᱜ ᱠᱟᱱ ᱜᱮ, ᱢᱮᱱᱠᱷᱟᱱ ᱚᱠᱚᱭ ᱨᱚᱲ ᱥᱚᱫᱚᱨᱟ? ᱚᱱᱠᱟᱱᱟᱜ ᱢᱤᱫᱴᱮᱡ ᱵᱚᱛᱚᱨ ᱛᱟᱦᱮᱸ ᱠᱟᱱ ᱛᱟᱭᱟ᱾ ᱟᱫᱚ ᱛᱤᱦᱤᱧᱮ ᱢᱮᱱᱫᱟ, "ᱟᱞᱚ ᱯᱮ ᱵᱚᱛᱚᱨᱚᱜᱼᱟ, ᱟᱞᱚ ᱯᱮ ᱵᱚᱛᱚᱨᱚᱜᱼᱟ᱾" ᱥᱚᱥᱛᱚᱨᱮ ᱢᱮᱱᱫᱟ ᱛᱤᱦᱤᱧ, "ᱟᱞᱚ ᱯᱮ ᱵᱚᱛᱚᱨᱚᱜᱼᱟ, ᱫᱤ ᱞᱮᱠᱟᱭ ᱛᱟᱦᱮᱱ ᱯᱮ᱾" ᱟᱨ ᱚᱱᱟ ᱠᱟᱹᱞᱤ ᱨᱮ ᱪᱮᱫ ᱮ ᱢᱮᱱᱫᱟ? "ᱟᱞᱚ ᱯᱮ ᱛᱚᱨᱟᱥ ᱟᱠᱚᱣᱟ, ᱮᱱᱛᱮ ᱯᱨᱚᱵᱷᱩ ᱟᱯᱮ ᱨᱮᱱ ᱤᱥᱥᱚᱨ ᱜᱮ ᱟᱯᱮ ᱛᱩᱞᱩᱡ ᱪᱟᱞᱟᱜ ᱠᱟᱹᱱᱟᱹᱧ᱾" ᱟᱢ ᱛᱩᱞᱩᱡ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱸ ᱴᱷᱟᱹᱭ, ᱡᱟᱦᱟᱸ ᱠᱚᱱᱟ, ᱡᱟᱦᱟᱸ ᱡᱟᱦᱟᱸ ᱜᱮ ᱟᱢᱮᱢ ᱪᱟᱞᱟᱜ ᱠᱟᱱ, ᱟᱢ ᱛᱩᱞᱩᱡ ᱪᱟᱞᱟᱜ ᱟᱭ ᱤᱥᱥᱚᱨ, ᱟᱢ ᱛᱩᱞᱩᱡ ᱢᱮᱱᱟᱭᱟ, ᱟᱢ ᱥᱚᱸᱜᱮ ᱥᱚᱸᱜᱮ ᱢᱮᱱᱟᱭᱟ ᱤᱥᱥᱚᱨ᱾ ᱟᱨ ᱵᱟᱭ ᱟᱞᱟᱭ ᱜᱤᱰᱤ ᱠᱟᱢᱟ, ᱢᱟ ᱤᱧ ᱨᱮᱱ ᱜᱤᱫᱽᱨᱟᱹᱭ ᱡᱟᱦᱟᱸ ᱞᱮᱠᱟᱜ ᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱨᱮᱱ ᱯᱮᱲᱟ ᱯᱩᱨᱦᱩ, ᱟᱢᱨᱮᱱ ᱵᱚᱭᱦᱟ ᱢᱤᱥᱨᱟ, ᱟᱢᱨᱮᱱ ᱜᱚ ᱵᱟᱵᱟ ᱠᱤᱱ ᱢᱮᱱ ᱫᱟᱲᱮᱭᱟᱜᱼᱟ, ᱡᱟᱦᱟᱸ ᱞᱮᱠᱟᱜ ᱜᱮ᱾ ᱟᱫᱚ ᱡᱟᱦᱟᱸᱭ ᱦᱚᱲ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱦᱟᱱᱛᱮ ᱱᱟᱛᱮ ᱫᱟᱬᱟ ᱫᱟᱬᱟ ᱛᱮᱠᱚ ᱧᱤᱨ ᱟᱸᱜᱮᱱᱚᱜ ᱠᱟᱱᱟ, ᱟᱫᱚᱜ ᱠᱟᱱᱟ ᱠᱚ, ᱟᱫᱚ ᱚᱲᱟᱜ ᱨᱮ ᱪᱮᱫ ᱠᱚ ᱢᱮᱱᱫᱟ? ᱵᱟᱠᱚ ᱥᱮᱸᱫᱽᱨᱟ ᱧᱟᱢ ᱞᱟᱭ ᱠᱷᱟᱡ, ᱵᱟᱠᱚ ᱧᱟᱢ ᱫᱟᱲᱮᱣᱟᱭ ᱠᱷᱟᱡ, ᱦᱮᱸ ᱢᱟ ᱡᱟᱦᱟᱸ ᱞᱮᱠᱟᱜ ᱜᱮ᱾ ᱟᱫᱚ ᱩᱱᱤ ᱩᱯᱚᱨ ᱛᱮ ᱨᱟᱸᱜᱟᱣ ᱠᱟᱱ ᱠᱷᱟᱡ, ᱦᱮᱸ ᱢᱟ ᱡᱟᱦᱟᱸ ᱞᱮᱠᱟᱜ ᱛᱟᱹᱨᱚᱜ ᱜᱮ᱾ ᱢᱮᱱᱠᱷᱟᱡ ᱢᱟᱱᱣᱟ ᱱᱚᱝᱠᱟ ᱠᱚ ᱢᱮᱱ ᱫᱟᱲᱮᱭᱟᱜᱼᱟ, ᱤᱥᱥᱚᱨ ᱵᱟᱵᱟ ᱛᱤᱥ ᱜᱮ ᱵᱟᱭ ᱢᱮᱱᱟ, ᱤᱧ ᱨᱮᱱ ᱜᱤᱫᱽᱨᱟᱹᱭ ᱡᱟᱦᱟᱸ ᱞᱮᱠᱟᱜ ᱜᱮ, ᱟᱢ ᱵᱟᱭ ᱟᱞᱟᱭ ᱜᱤᱰᱤ ᱠᱟᱢᱟ ᱟᱨ ᱵᱟᱭ ᱟᱲᱟᱜ ᱜᱤᱰᱤ ᱠᱟᱢᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱥᱚᱥᱛᱚᱨ ᱱᱚᱝᱠᱟᱭ ᱢᱮᱱᱫᱟ, ᱟᱵᱚ ᱵᱟᱭ ᱟᱲᱟᱜ ᱜᱤᱰᱤᱭᱟᱵᱚᱱᱟ᱾ ᱚᱱᱟ ᱤᱭᱟᱹᱛᱮ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱸ ᱛᱮᱜᱮ ᱟᱢᱮᱢ ᱪᱟᱞᱟᱜ ᱠᱟᱱ, ᱡᱟᱦᱟᱸ ᱞᱮᱠᱟᱱ ᱴᱷᱟᱹᱭ ᱛᱮᱜᱮ ᱟᱢᱮᱢ ᱪᱟᱞᱟᱜ ᱠᱟᱱ, ᱱᱤᱱᱟᱹᱜ ᱵᱤᱥᱣᱟᱹᱥ ᱠᱚᱜ ᱢᱮ, ᱯᱟᱹᱛᱭᱟᱹᱣ ᱠᱚᱜ ᱢᱮ, ᱟᱢ ᱤᱥᱥᱚᱨ ᱟᱢ ᱛᱩᱞᱩᱡ ᱢᱮᱱᱟᱭᱟ, ᱟᱢ ᱵᱟᱭ ᱟᱲᱟᱜ ᱜᱤᱰᱤ ᱠᱟᱢᱟ᱾ ᱟᱫᱚ ᱦᱤᱢᱢᱚᱛ ᱦᱚᱸ ᱫᱚᱦᱚᱭ ᱦᱩᱭᱩᱜᱼᱟ᱾ ᱦᱤᱢᱢᱚᱛ ᱫᱚᱦᱚᱭ ᱢᱮ, ᱥᱟᱦᱚᱥ ᱫᱚᱦᱚᱭ ᱢᱮ᱾ ᱟᱢ ᱚᱠᱚᱭ ᱦᱚᱸ ᱵᱟᱝ ᱪᱮᱠᱟ ᱢᱮᱭᱟ, ᱟᱢ ᱚᱠᱚᱭ ᱦᱚᱸ ᱵᱟᱝ ᱪᱮᱠᱟ ᱫᱟᱲᱮᱭᱟᱢᱟ᱾ ᱟᱢᱟᱜ ᱦᱤᱢᱢᱚᱛ ᱮᱢ ᱠᱚᱢ ᱞᱮᱠᱷᱟᱡ ᱜᱮ, ᱟᱢᱟᱜ ᱥᱟᱦᱚᱥ ᱮᱢ ᱛᱷᱚᱲᱟ ᱞᱮᱠᱷᱟᱡ ᱜᱮ, ᱟᱢ ᱫᱚ ᱚᱸᱰᱮᱢ ᱵᱚᱛᱚᱨᱚᱜᱼᱟ᱾ ᱯᱟᱛᱨᱟᱥ ᱦᱚᱸ ᱯᱨᱚᱵᱷᱩ ᱡᱤᱥᱩ ᱢᱟᱹᱥᱤ ᱴᱷᱮᱡ ᱪᱟᱞᱟᱜ ᱡᱚᱠᱷᱮᱡ ᱫᱟᱜ ᱪᱮᱛᱟᱱ ᱨᱮᱭ ᱛᱟᱲᱟᱢᱮᱫ ᱠᱟᱱ ᱛᱟᱦᱮᱸᱱᱟ, ᱩᱱ ᱡᱚᱠᱷᱮᱡ ᱤᱱᱟᱹ 10 ᱯᱷᱤᱴ ᱛᱟᱞᱟ ᱜᱮ ᱩᱱᱠᱤᱱ ᱛᱟᱞᱟᱨᱮ ᱛᱟᱦᱮᱸ ᱠᱟᱱᱟ, 10 ᱥᱮ 15 ᱯᱷᱤᱴ ᱨᱮᱭᱟᱜ ᱢᱤᱫᱴᱮᱱ ᱛᱟᱞᱟ ᱵᱷᱮᱜᱟᱨ ᱛᱟᱦᱮᱸ ᱠᱟᱱᱟ, ᱥᱟᱺᱜᱤᱧ ᱛᱟᱦᱮᱸ ᱠᱟᱱᱟ᱾ ᱟᱫᱚ ᱚᱸᱰᱮ ᱪᱟᱞᱟᱜ ᱦᱟᱹᱵᱤᱡ ᱛᱮ ᱫᱷᱟᱹᱨᱛᱤ ᱨᱮᱭᱟᱜ ᱦᱚᱭ ᱟᱨ ᱵᱷᱟᱨᱰᱩ ᱠᱚᱛᱮ ᱟᱭᱢᱟ ᱦᱩᱫᱤᱥ ᱠᱮᱫᱟ, ᱯᱟᱥᱮᱡ ᱦᱚᱭ ᱞᱮᱠᱷᱟᱡ, ᱯᱟᱥᱮᱡ ᱵᱷᱟᱨᱰᱩ ᱞᱮᱠᱷᱟᱡ ᱱᱚᱣᱟ ᱫᱟᱜ ᱨᱮᱫᱚ ᱤᱧᱤᱧ ᱩᱱᱩᱢᱟ᱾ ᱟᱨ ᱥᱟᱹᱨᱤᱜᱮ ᱢᱚᱱ ᱨᱮ ᱢᱤᱫᱴᱮᱡ ᱚᱵᱤᱥᱣᱟᱥ ᱦᱮᱡ ᱟᱫᱮᱭᱟ ᱟᱨ ᱩᱱᱤ ᱫᱚ ᱡᱟᱸᱜᱟ ᱵᱚᱞᱚᱭᱮᱱ ᱛᱟᱭᱟ ᱫᱟᱜ ᱨᱮ ᱟᱨᱮ ᱩᱱᱩᱢᱚᱜ ᱠᱟᱱ ᱛᱟᱦᱮᱸᱱᱟ᱾ ᱛᱮᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱦᱚᱸ ᱟᱢᱟᱜ ᱥᱟᱦᱚᱥ ᱮᱢ ᱟᱫ ᱪᱟᱵᱟ ᱞᱮᱠᱷᱟᱡ, ᱡᱚᱛᱚ ᱥᱟᱦᱚᱥ ᱮᱢ ᱪᱟᱵᱟ ᱞᱮᱛᱟᱢ ᱠᱷᱟᱡ, ᱟᱢ ᱦᱚᱸ ᱚᱱᱠᱟ ᱜᱮ ᱵᱚᱛᱚᱨᱟᱜ ᱢᱤᱫᱴᱮᱡ ᱟᱢᱟᱜ ᱦᱩᱫᱤᱥ ᱥᱮᱫ ᱞᱮᱠᱟ ᱛᱮᱜᱮ, ᱟᱢᱟᱜ ᱵᱮᱯᱟᱹᱛᱭᱟᱹᱣ ᱥᱮᱫ ᱞᱮᱠᱟ ᱛᱮᱜᱮ ᱚᱱᱠᱟ ᱦᱤᱡᱩᱜᱼᱟ᱾ ᱛᱮᱦᱤᱧ ᱢᱚᱱ ᱨᱮ ᱡᱟᱢᱟᱱ ᱠᱟᱛᱮ ᱛᱟᱦᱮᱱ ᱢᱮ, ᱤᱥᱥᱚᱨ ᱤᱧ ᱛᱩᱞᱩᱡ ᱢᱮᱱᱟᱭᱟ᱾ ᱟᱫᱚ ᱡᱟᱦᱟᱸ ᱛᱮᱦᱤᱧ ᱫᱷᱟᱹᱨᱛᱤ ᱛᱟᱲᱟᱢ ᱴᱩᱰᱟᱹᱝ ᱨᱮᱜᱮ ᱟᱢᱮᱢ ᱪᱟᱞᱟᱜ ᱠᱟᱱ, ᱱᱤᱱᱟᱹᱜ ᱵᱤᱥᱣᱟᱹᱥ ᱫᱚ ᱢᱮ, ᱤᱥᱥᱚᱨ ᱤᱧ ᱛᱩᱞᱩᱡ ᱢᱮᱱᱟᱭᱟ᱾ ᱵᱟᱭᱵᱮᱞ ᱠᱷᱚᱱ ᱟᱨ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱚᱱᱟ ᱰᱤᱭᱩᱴᱮᱨᱳᱱᱚᱢᱤ 20 ᱦᱟᱹᱴᱤᱧ 4 ᱠᱟᱹᱞᱤ᱾ ᱚᱸᱰᱮ ᱚᱞ ᱠᱟᱱᱟ, ᱯᱨᱚᱵᱷᱩ ᱟᱯᱮᱨᱮᱱ ᱤᱥᱥᱚᱨ ᱜᱮ ᱮᱱᱛᱮ ᱟᱯᱮ ᱛᱩᱞᱩᱡ ᱪᱟᱞᱟᱜ ᱠᱟᱹᱱᱤᱡ ᱫᱚ, ᱟᱯᱮᱨᱮᱱ ᱵᱟᱹᱭᱨᱤ ᱠᱚ ᱛᱩᱞᱩᱡ ᱩᱱᱤ ᱜᱮ ᱞᱟᱹᱲᱦᱟᱹᱭ ᱟᱨ ᱡᱤᱛᱟᱹᱣᱮ ᱮᱢᱟ ᱯᱮᱭᱟ᱾ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱩᱫᱤ ᱥᱚᱭᱛᱟᱱ ᱡᱟᱦᱟᱸ ᱞᱮᱠᱟᱱᱟᱜ ᱛᱮᱜᱮ ᱟᱢᱮ ᱯᱟᱨᱮᱥᱟᱱᱮᱫ ᱢᱮᱭᱟ, ᱥᱚᱭᱛᱟᱱ ᱟᱭᱢᱟ ᱨᱚᱠᱚᱢᱟᱜ ᱛᱮ ᱟᱢᱮ ᱥᱟᱱᱛᱷᱟᱣᱮᱫ ᱢᱮᱭᱟ, ᱛᱚᱵᱮ ᱚᱱᱟ ᱠᱷᱚᱡ ᱡᱤᱛᱟᱹᱜ ᱞᱟᱹᱜᱤᱫ ᱫᱚ ᱟᱫᱚ ᱨᱮᱸᱜᱮᱡ, ᱛᱮᱛᱟᱝ, ᱫᱩᱠ, ᱛᱟᱠᱞᱤᱯ, ᱢᱩᱥᱠᱤᱞ, ᱨᱩᱣᱟᱹ ᱦᱟᱹᱥᱩ, ᱵᱮᱥᱩᱞᱩᱠ, ᱜᱷᱟᱨᱚᱸᱡᱽ ᱨᱮ ᱵᱮᱥᱩᱞᱩᱠ, ᱡᱩᱨᱤᱯᱟᱹᱨᱤ ᱨᱮ ᱮᱯᱮᱨᱦᱮᱸᱰᱮᱡ, ᱟᱨ ᱚᱱᱠᱟ ᱞᱮᱠᱟᱛᱮ ᱟᱭᱢᱟ ᱵᱮᱥᱩᱞᱩᱠ, ᱟᱭᱢᱟ ᱪᱤᱱᱛᱟᱹ, ᱟᱭᱢᱟ ᱵᱷᱟᱵᱽᱱᱟ ᱛᱮ ᱟᱢᱮᱢ ᱞᱟᱹᱲᱦᱟᱹᱭ ᱠᱟᱱᱟ ᱛᱮᱦᱮᱧ ᱩᱱᱤ ᱥᱚᱭᱛᱟᱱ ᱫᱚ᱾ ᱟᱫᱚ ᱚᱱᱟ ᱫᱚ ᱚᱠᱟ ᱠᱷᱚᱡ ᱦᱮᱡ ᱠᱟᱱᱟ? ᱥᱚᱭᱛᱟᱱ ᱦᱚᱛᱮ ᱛᱮᱜᱮ᱾ ᱚᱱᱟ ᱵᱮᱥᱩᱞᱩᱠ, ᱟᱵᱮᱱ ᱛᱟᱞᱟᱨᱮ, ᱡᱩᱨᱤᱯᱟᱹᱨᱤ ᱛᱟᱞᱟᱨᱮ ᱵᱮᱥᱩᱞᱩᱠ ᱦᱩᱭᱩᱜ ᱠᱟᱱᱟ ᱥᱚᱭᱛᱟᱱ ᱦᱚᱛᱮ ᱛᱮᱜᱮ᱾ ᱟᱢ ᱨᱮᱸᱜᱮᱡ ᱛᱮᱛᱟᱝ ᱨᱮᱢ ᱯᱟᱲᱟᱣ ᱠᱟᱱᱟ, ᱥᱚᱭᱛᱟᱱ ᱢᱤᱫᱴᱮᱡ ᱥᱟᱱᱛᱷᱟᱣᱮᱫ ᱢᱮ ᱠᱟᱱᱟ᱾ ᱟᱢᱟᱜ ᱜᱷᱟᱨᱚᱸᱡᱽ ᱨᱮ ᱨᱩᱣᱟᱹ ᱦᱟᱹᱥᱩ, ᱜᱷᱟᱣ ᱟᱨ ᱟᱭᱢᱟ ᱨᱚᱠᱚᱢᱟᱜ ᱦᱟᱹᱥᱩ, ᱟᱭᱢᱟ ᱨᱚᱠᱚᱢᱟᱜ ᱨᱩᱣᱟᱹ ᱦᱟᱹᱥᱩ ᱡᱟᱹᱵᱩᱱ ᱠᱟᱱᱟᱢ ᱟᱢ, ᱚᱱᱟ ᱦᱚᱸ ᱢᱤᱫᱴᱮᱱ ᱥᱚᱭᱛᱟᱱ ᱦᱚᱛᱮ ᱛᱮᱜᱮ᱾ ᱟᱨ ᱜᱷᱟᱨᱚᱸᱡᱽ ᱨᱮ ᱛᱤᱥ ᱵᱚᱫᱚᱞ ᱜᱮ ᱵᱟᱝ ᱦᱤᱡᱩᱜ ᱠᱟᱱᱟ, ᱵᱟᱯᱮ ᱞᱟᱦᱟ ᱫᱟᱲᱮᱭᱟᱜ ᱠᱟᱱᱟ, ᱩᱱᱱᱚᱛᱤ ᱵᱟᱝ ᱦᱩᱭᱩᱜ ᱠᱟᱱᱟ, ᱪᱮᱛᱟᱱ ᱥᱮᱫ ᱵᱟᱯᱮ ᱨᱟᱠᱟᱵ ᱫᱟᱲᱮᱭᱟᱜ ᱠᱟᱱᱟ, ᱢᱤᱫᱴᱮᱱ ᱥᱚᱭᱛᱟᱱ ᱦᱚᱛᱮ ᱛᱮ ᱟᱢ ᱫᱚᱢ ᱛᱚᱞ ᱦᱚᱪᱚ ᱟᱠᱟᱱᱟ᱾ ᱢᱮᱱᱫᱟᱭ ᱥᱚᱭᱛᱟᱱ ᱛᱩᱞᱩᱡ, ᱱᱚᱣᱟ ᱯᱟᱴ ᱨᱮ ᱢᱮᱱᱫᱟ ᱛᱮᱦᱮᱧ ᱢᱮᱱᱫᱟ, ᱟᱫᱚ ᱩᱱ ᱤᱥᱥᱚᱨ ᱜᱮ ᱥᱚᱭᱛᱟᱱ ᱛᱩᱞᱩᱡ ᱞᱟᱹᱲᱦᱟᱹᱭ ᱞᱟᱹᱜᱤᱫ ᱟᱢᱮ ᱫᱟᱲᱮ ᱦᱚᱪᱚ ᱢᱮᱭᱟ ᱟᱨ ᱡᱤᱛᱟᱹᱣ ᱮ ᱮᱢᱟ ᱯᱮᱭᱟ᱾ ᱟᱫᱚ ᱛᱤᱦᱤᱧ ᱱᱚᱣᱟ ᱠᱟᱛᱷᱟ ᱨᱮ, ᱱᱚᱣᱟ ᱵᱚᱪᱚᱱ ᱨᱮ ᱯᱩᱥᱴᱟᱹᱜ ᱠᱟᱱᱟ, ᱡᱤᱛᱟᱹᱣ ᱫᱚ ᱚᱠᱟ ᱠᱷᱚᱡ ᱵᱚᱱ ᱧᱟᱢᱟ? ᱚᱱᱟ ᱨᱮᱸᱜᱮᱡ ᱛᱮᱛᱟᱝ ᱠᱷᱚᱡ, ᱚᱱᱟ ᱨᱩᱣᱟᱹ ᱦᱟᱹᱥᱩ ᱠᱷᱚᱡ, ᱚᱱᱟ ᱢᱩᱥᱠᱤᱞ ᱢᱩᱦᱤᱢ ᱠᱷᱚᱡ ᱡᱤᱛᱟᱹᱣ ᱚᱠᱟ ᱠᱷᱚᱡ ᱵᱚᱱ ᱧᱟᱢᱟ? ᱡᱤᱛᱟᱹᱣ ᱫᱚ ᱤᱥᱥᱚᱨ ᱥᱮᱫ ᱠᱷᱚᱡ ᱵᱚᱱ ᱧᱟᱢᱟ᱾ ᱡᱤᱛᱟᱹᱣ ᱫᱚ ᱤᱥᱥᱚᱨ ᱟᱵᱚᱭ ᱮᱢᱟ ᱵᱚᱱᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱟᱢ ᱟᱹᱰᱤ ᱵᱷᱟᱵᱽᱱᱟ ᱪᱤᱱᱛᱟᱹ ᱨᱮᱢ ᱛᱟᱦᱮᱱ ᱠᱟᱱᱟ, ᱟᱹᱰᱤ ᱦᱩᱫᱤᱥ ᱨᱮ ᱟᱢ ᱢᱮᱱᱟᱢᱟ᱾ ᱱᱚᱣᱟ ᱡᱩᱨᱤᱯᱟᱹᱨᱤ ᱨᱮᱭᱟᱜ ᱮᱯᱮᱨ ᱦᱮᱸᱰᱮᱡ, ᱤᱧ ᱨᱮᱱ ᱵᱟᱵᱟ ᱦᱚᱲ ᱮᱠᱫᱚᱢ ᱥᱤᱧ ᱧᱤᱫᱟᱹ ᱧᱩ ᱟᱨ ᱧᱩ, ᱦᱟᱺᱰᱤ ᱧᱩ ᱨᱮᱜᱮᱭ ᱛᱟᱦᱮᱱ ᱠᱟᱱᱟ᱾ ᱚᱱᱠᱟ ᱞᱮᱠᱟᱛᱮ ᱱᱚᱣᱟ ᱜᱷᱟᱨᱚᱸᱡᱽ ᱨᱮ ᱵᱚᱫᱚᱞ ᱵᱟᱝ ᱦᱤᱡᱩᱜ ᱠᱟᱱᱟ᱾ ᱛᱤᱦᱤᱧ ᱱᱚᱝᱠᱟ ᱥᱮᱫ ᱞᱮᱠᱟᱛᱮ ᱥᱚᱭᱛᱟᱱ ᱟᱢᱟᱜ ᱜᱷᱟᱨᱚᱸᱡᱽ ᱮ ᱛᱚᱞ ᱠᱟᱜᱼᱟ᱾ ᱟᱫᱚ ᱤᱧ ᱨᱮᱱ ᱜᱤᱫᱽᱨᱟᱹ ᱠᱚ ᱢᱚᱡᱽ ᱛᱮ ᱵᱟᱠᱚ ᱯᱟᱲᱦᱟᱣ ᱫᱟᱲᱮᱭᱟᱜ ᱠᱟᱱᱟ᱾ ᱛᱤᱦᱤᱧ ᱱᱚᱝᱠᱟ ᱥᱮᱫ ᱞᱮᱠᱟᱛᱮ ᱥᱚᱭᱛᱟᱱᱮ ᱛᱚᱞ ᱠᱟᱜᱼᱟ᱾ ᱛᱤᱦᱤᱧ ᱟᱢᱨᱮᱱ ᱜᱚ ᱵᱟᱵᱟ ᱛᱩᱞᱩᱡ ᱟᱢ ᱵᱟᱢ ᱡᱩᱛᱩᱜ ᱠᱟᱱᱟ᱾ ᱛᱤᱦᱤᱧ ᱱᱚᱝᱠᱟ ᱥᱮᱫ ᱞᱮᱠᱟᱛᱮ ᱥᱚᱭᱛᱟᱱᱮ ᱛᱚᱞ ᱠᱟᱜᱼᱟ᱾ ᱛᱤᱦᱤᱧ ᱟᱢ ᱫᱚ ᱟᱢᱟᱜ ᱨᱩᱣᱟᱹ ᱦᱟᱹᱥᱩ ᱨᱮᱢ ᱡᱟᱹᱵᱩᱱ ᱠᱚᱜ ᱠᱟᱱᱟ, ᱟᱭᱢᱟ ᱫᱤᱱ ᱠᱷᱚᱱ ᱨᱟᱱᱮᱢ ᱡᱚᱢ ᱫᱟ, ᱵᱟᱢ ᱡᱩᱛᱩᱜ ᱠᱟᱱᱟ᱾ ᱛᱤᱦᱤᱧ ᱱᱚᱝᱠᱟ ᱥᱮᱫ ᱞᱮᱠᱟᱛᱮ ᱟᱢᱟᱜ ᱡᱤᱭᱚᱱ ᱥᱚᱭᱛᱟᱱᱮ ᱛᱚᱞ ᱠᱟᱜᱼᱟ᱾ ᱛᱤᱦᱤᱧ ᱡᱚᱛᱚ ᱠᱟᱛᱷᱟ ᱠᱟᱛᱷᱟ ᱨᱮ ᱞᱟᱹᱲᱦᱟᱹᱭᱚᱜ ᱠᱟᱱᱟ ᱯᱮ ᱜᱷᱟᱨᱚᱸᱡᱽ ᱨᱮ, ᱟᱰᱮ ᱯᱟᱥᱮ ᱨᱮᱱ ᱠᱚ ᱟᱢ ᱛᱩᱞᱩᱡ ᱵᱟᱠᱚ ᱨᱚᱲ ᱫᱟ᱾ ᱛᱤᱦᱤᱧ ᱱᱚᱝᱠᱟ ᱥᱮᱫ ᱞᱮᱠᱟᱛᱮ ᱥᱚᱭᱛᱟᱱ ᱟᱢᱟᱜ ᱜᱷᱟᱨᱚᱸᱡᱽ ᱮ ᱛᱚᱞ ᱠᱟᱜᱼᱟ᱾ ᱟᱫᱚ ᱢᱟ, ᱛᱤᱦᱤᱧ ᱤᱥᱥᱚᱨᱟᱜ ᱠᱟᱛᱷᱟ ᱟᱢᱮ ᱞᱟᱹᱭᱟᱢ ᱠᱟᱱᱟ᱾ ᱤᱥᱥᱚᱨᱟᱜ ᱠᱟᱛᱷᱟ ᱦᱚᱛᱮ ᱛᱮ ᱛᱤᱦᱤᱧ ᱟᱢᱮᱢ ᱪᱮᱦᱟᱣ ᱦᱚᱪᱚᱜ ᱠᱟᱱᱟ, ᱟᱢᱮᱢ ᱞᱟᱹᱭ ᱦᱚᱪᱚᱜ ᱠᱟᱱᱟ᱾ ᱛᱤᱦᱤᱧ ᱡᱤᱛᱟᱹᱣ ᱫᱚ ᱤᱥᱥᱚᱨ ᱜᱮ ᱮᱢᱟᱢᱟ᱾ ᱚᱱᱟ ᱤᱭᱟᱹᱛᱮ ᱢᱮᱛᱟᱭ, ᱥᱟᱦᱟᱥ ᱠᱟᱱ ᱛᱟᱦᱮᱱ ᱢᱮ, ᱥᱟᱦᱟᱥ ᱫᱚᱦᱚᱭ ᱢᱮ, ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ᱾ ᱤᱥᱥᱚᱨ ᱴᱷᱮᱡ ᱛᱤᱦᱤᱧ ᱟᱢ ᱡᱟᱢᱟᱲᱚᱜ ᱦᱩᱭᱩᱜ ᱛᱟᱢᱟ᱾ ᱟᱫᱚ ᱪᱮᱫ ᱞᱮᱠᱟᱛᱮ ᱡᱟᱢᱟᱲᱚᱜ ᱦᱩᱭᱩᱜᱼᱟ? ᱛᱤᱦᱤᱧ ᱤᱥᱥᱚᱨ ᱵᱟᱵᱟᱣᱟᱜ ᱠᱟᱛᱷᱟ ᱠᱚᱨᱮ ᱵᱤᱥᱣᱟᱹᱥ ᱠᱟᱛᱮ ᱢᱤᱫᱴᱮᱱ ᱢᱚᱡᱟᱜ ᱟᱹᱨᱤᱪᱟᱹᱞᱤ ᱟᱯᱱᱟᱨ ᱦᱩᱭᱩᱜᱼᱟ ᱜᱷᱟᱨᱚᱸᱡᱽ ᱨᱮ᱾ ᱡᱚᱛᱚ ᱦᱚᱲ ᱠᱚᱭᱡᱚᱝ ᱦᱩᱭᱩᱜᱼᱟ᱾ ᱜᱤᱨᱡᱟᱹ ᱫᱮᱣᱟ ᱥᱮᱣᱟ ᱡᱩᱫᱤ ᱦᱟᱯᱛᱟ ᱯᱤᱪᱷᱮ ᱪᱟᱞᱟᱜ ᱦᱩᱭᱩᱜ ᱠᱟᱱ ᱠᱷᱟᱡ, ᱦᱟᱯᱛᱟ ᱯᱤᱪᱷᱮ ᱜᱮ ᱪᱟᱞᱟᱜ ᱦᱩᱭᱩᱜᱼᱟ᱾ ᱟᱨ ᱩᱱᱤᱭᱟᱜ ᱠᱟᱛᱷᱟ ᱠᱚ ᱢᱚᱱ ᱚᱱᱛᱚᱨ ᱨᱮ ᱫᱚᱦᱚ ᱠᱟᱛᱮ ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱮᱭᱟ᱾ ᱩᱱᱤ ᱤᱥᱥᱚᱨ ᱵᱚᱱ ᱚᱬᱦᱮ ᱥᱟᱨᱦᱟᱣᱮᱭᱟ᱾ ᱩᱱᱤ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱥᱟᱹᱨᱤᱭᱟᱜ ᱛᱚ ᱦᱚᱨ ᱛᱮ ᱪᱟᱞᱟᱜ ᱢᱮ᱾ ᱤᱥᱥᱚᱨ ᱟᱢᱮ ᱦᱚᱦᱚᱣᱟᱢ ᱠᱟᱱᱟ᱾ ᱤᱥᱥᱚᱨᱟᱜ ᱦᱚᱨ ᱨᱮ ᱟᱢ ᱛᱟᱦᱮᱱ ᱢᱮ ᱟᱨ ᱟᱢᱮ ᱵᱟᱧᱪᱟᱣ ᱢᱮᱭᱟ, ᱟᱢᱮ ᱚᱣᱟᱨ ᱢᱮᱭᱟ᱾ ᱫᱩᱞᱟᱹᱲᱤᱭᱟᱹ ᱵᱚᱭᱦᱟ ᱢᱤᱥᱨᱟ, ᱚᱱᱟ ᱤᱭᱟᱹᱛᱮ ᱟᱞᱚᱢ ᱵᱚᱛᱚᱨᱚᱜᱼᱟ᱾ ᱟᱹᱰᱤ ᱫᱩᱠ ᱛᱟᱠᱞᱤᱯ, ᱟᱹᱰᱤ ᱢᱩᱥᱠᱤᱞ, ᱱᱚᱣᱟ ᱠᱚ ᱟᱢᱟᱜ ᱡᱤᱭᱚᱱ ᱨᱮᱭᱟᱜ ᱡᱚᱛᱚ ᱢᱩᱥᱠᱤᱞ ᱠᱚ ᱪᱟᱵᱟᱜᱼᱟ᱾ ᱟᱢᱟᱜ ᱡᱤᱭᱚᱱ ᱨᱮ ᱛᱮᱦᱮᱧ ᱱᱚᱣᱟ ᱢᱩᱥᱠᱤᱞᱮᱢ ᱚᱠᱟᱢ ᱥᱟᱦᱟᱣᱮᱫ ᱠᱟᱱ, ᱚᱠᱟ ᱟᱹᱰᱤ ᱵᱷᱟᱵᱽᱱᱟ ᱨᱮ ᱢᱮᱱᱟᱢᱟ, ᱱᱚᱣᱟ ᱠᱚ ᱟᱹᱰᱤ ᱥᱟᱦᱟᱣ ᱠᱟᱛᱮ ᱟᱭᱢᱟ ᱵᱚᱪᱷᱚᱨ ᱠᱷᱚᱡ, 10 ᱵᱚᱪᱷᱚᱨ ᱠᱷᱚᱡ, 20 ᱵᱚᱪᱷᱚᱨ ᱠᱷᱚᱡ ᱟᱢᱮᱢ ᱥᱟᱦᱟᱣ ᱫᱟ᱾ ᱛᱮᱦᱮᱧ ᱟᱞᱚᱢ ᱵᱚᱛᱚᱨᱚᱜᱼᱟ ᱟᱢ᱾ ᱤᱥᱚᱨᱟᱜ ᱠᱟᱛᱷᱟ ᱦᱚᱛᱮᱡ ᱛᱮ ᱟᱢᱮᱢ ᱞᱟᱹᱭ ᱦᱚᱪᱚᱜ ᱠᱟᱱᱟ᱾ ᱥᱟᱦᱚᱥ ᱫᱚᱦᱚᱭ ᱢᱮ᱾ ᱡᱤᱛᱟᱹᱣ ᱫᱚ, ᱱᱩᱭ ᱥᱚᱭᱛᱟᱱ ᱠᱷᱚᱡ ᱡᱤᱛᱟᱹᱣ ᱫᱚ ᱯᱨᱚᱵᱷᱩ ᱡᱤᱥᱩ ᱢᱟᱹᱥᱤ ᱜᱮ ᱮᱢᱟᱢᱟ᱾ ᱚᱱᱟ ᱤᱭᱟᱹᱛᱮ ᱡᱟᱢᱟᱲᱚᱜ ᱪᱮᱫ ᱢᱮ ᱛᱮᱦᱮᱧ᱾ ᱟᱞᱚᱢ ᱵᱚᱛᱚᱨᱚᱜᱼᱟ, ᱟᱞᱚᱢ ᱛᱟᱭᱱᱚᱢᱚᱜᱼᱟ, ᱞᱟᱦᱟ ᱥᱮᱫ ᱞᱟᱦᱟᱜ ᱪᱮᱫ ᱢᱮ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ, ᱟᱢ ᱟᱨ ᱟᱢᱟᱜ ᱜᱷᱟᱨᱚᱸᱡᱽ ᱨᱮᱱ ᱠᱚ, ᱟᱯᱮ ᱡᱚᱛᱚ ᱦᱚᱲ ᱜᱚᱲᱚ ᱟᱨᱮ ᱵᱷᱚᱨ ᱯᱮ ᱢᱟ᱾ ᱤᱥᱚᱨᱮ ᱥᱟᱨᱦᱟᱣ ᱠᱚ ᱢᱟ᱾ ᱫᱮᱞᱟ ᱱᱚᱣᱟ ᱤᱥᱚᱨᱟᱜ ᱠᱟᱛᱷᱟ ᱵᱚᱱ ᱟᱸᱡᱚᱢ ᱠᱟᱜ, ᱱᱚᱣᱟ ᱠᱚ ᱫᱤᱥᱟᱹ ᱫᱚᱦᱚᱭ ᱞᱟᱹᱜᱤᱫ ᱫᱮᱞᱟ ᱵᱚᱱ ᱠᱚᱭ ᱡᱚᱝ ᱟᱨ ᱟᱵᱚᱣᱟᱜ ᱡᱤᱭᱚᱱ ᱨᱮ ᱚᱠᱟ ᱢᱩᱥᱠᱤᱞ ᱢᱮᱱᱟᱜ, ᱚᱠᱟ ᱛᱟᱠᱞᱤᱯ ᱢᱮᱱᱟᱜᱼᱟ, ᱱᱚᱣᱟ ᱠᱚ ᱠᱷᱚᱡ ᱵᱟᱧᱪᱟᱣ ᱧᱟᱢ ᱞᱟᱹᱜᱤᱫ, ᱱᱚᱣᱟ ᱠᱚ ᱠᱷᱚᱡ ᱨᱟᱠᱟᱵᱚᱜ ᱞᱟᱹᱜᱤᱫ, ᱱᱚᱣᱟ ᱠᱚ ᱠᱷᱚᱡ ᱡᱤᱣᱤ ᱨᱟᱲᱮᱡᱚᱜ ᱞᱟᱹᱜᱤᱫ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱚᱛ ᱥᱮᱨᱢᱟ ᱨᱮᱱ ᱤᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱮ ᱥᱚᱱᱚᱛ ᱤᱥᱚᱨ ᱵᱟᱵᱟ, ᱟᱢᱟᱜ ᱠᱟᱛᱷᱟ ᱠᱚᱛᱮ ᱟᱢ ᱫᱚᱢ ᱫᱷᱤᱨ ᱯᱩᱨ ᱠᱟᱜ ᱞᱮᱭᱟ, ᱟᱢᱟᱜ ᱠᱟᱛᱷᱟ ᱠᱚᱛᱮ ᱫᱟᱲᱮᱢ ᱮᱢ ᱠᱟᱜ ᱞᱮᱭᱟ᱾ ᱟᱞᱮ ᱢᱚᱛᱚᱡᱚᱜ ᱠᱟᱱᱟᱞᱮ, ᱩᱱ ᱡᱚᱠᱷᱮᱡ ᱟᱢᱟᱜ ᱠᱟᱛᱷᱟ ᱦᱚᱛᱮ ᱛᱮᱜᱮ ᱵᱟᱧᱪᱟᱣ ᱞᱮ ᱧᱟᱢ ᱫᱟ᱾ ᱤᱥᱚᱨ ᱵᱟᱵᱟ, ᱛᱮᱦᱮᱧ ᱱᱩᱭ ᱵᱚᱭᱦᱟ ᱢᱤᱥᱨᱟ, ᱱᱩᱭ ᱵᱚᱭᱦᱟ, ᱱᱩᱭ ᱢᱤᱥᱨᱟ ᱚᱠᱟᱭ ᱧᱮᱞᱮᱫ ᱠᱟᱱ ᱛᱮᱦᱮᱧ ᱱᱚᱣᱟ ᱟᱢᱟᱜ ᱡᱤᱣᱮᱫ ᱠᱟᱛᱷᱟ, ᱟᱨ ᱱᱩᱭᱟᱜ ᱡᱤᱭᱚᱱ ᱨᱮ ᱟᱭᱢᱟ ᱫᱩᱠ ᱛᱟᱠᱞᱤᱯ ᱢᱮᱱᱟᱜᱼᱟ, ᱟᱭᱢᱟ ᱢᱩᱥᱠᱤᱞ ᱛᱮᱭ ᱛᱟᱦᱮᱱ ᱠᱟᱱᱟ᱾ ᱯᱨᱚᱵᱷᱩ, ᱛᱮᱦᱮᱧ ᱟᱢ ᱚᱣᱟᱨ ᱮᱢ, ᱟᱢ ᱵᱮᱜᱚᱨ ᱛᱮ ᱵᱟᱭ ᱵᱟᱧᱪᱟᱣ ᱫᱟᱲᱮᱭᱟᱜᱼᱟ᱾ ᱟᱨ ᱜᱚᱴᱟ ᱴᱟᱺᱰᱤᱭ ᱫᱟᱬᱟ ᱠᱮᱫᱟ, ᱜᱚᱴᱟ ᱫᱤᱥᱚᱢᱮ ᱫᱟᱬᱟ ᱠᱮᱫᱟ, ᱟᱭᱢᱟ ᱡᱟᱭᱜᱟᱭ ᱪᱟᱞᱟᱣᱱᱟ, ᱢᱮᱱᱠᱷᱟᱱ ᱱᱚᱣᱟ ᱠᱷᱚᱡ ᱵᱟᱧᱪᱟᱣ ᱵᱟᱭ ᱧᱟᱢ ᱫᱟ᱾ ᱱᱚᱣᱟ ᱵᱮᱥᱩᱞᱩᱠ ᱛᱮ ᱱᱩᱭᱟᱜ ᱡᱤᱭᱚᱱ ᱫᱚ ᱡᱟᱹᱵᱩᱱ ᱠᱟᱱ ᱛᱟᱭᱟ ᱯᱨᱚᱵᱷᱩ, ᱟᱨ ᱪᱟᱵᱟᱜ ᱞᱟᱹᱜᱤᱫᱚᱜ ᱠᱟᱱ ᱛᱟᱭᱟ᱾ ᱚᱱᱟ ᱤᱭᱟᱹᱛᱮ ᱟᱢ ᱴᱷᱮᱡ ᱞᱮ ᱠᱚᱭ ᱡᱚᱝ ᱠᱟᱱᱟ, ᱟᱢ ᱴᱷᱮᱡ ᱞᱮ ᱱᱮᱦᱚᱨᱚᱜ ᱠᱟᱱᱟ ᱯᱨᱚᱵᱷᱩ ᱛᱮᱦᱮᱧ᱾ ᱮ ᱯᱨᱚᱵᱷᱩ ᱤᱥᱚᱨ ᱵᱟᱵᱟ, ᱛᱮᱦᱮᱧ ᱱᱚᱝᱠᱟᱱᱟᱜ ᱯᱚᱱᱛᱷᱟᱢ ᱫᱚᱦᱚ ᱠᱟᱜᱼᱟ, ᱟᱢᱟᱜ ᱡᱤᱣᱮᱫ ᱠᱟᱛᱷᱟ ᱞᱟᱹᱭ ᱦᱟᱹᱴᱤᱧ ᱨᱮᱭᱟᱜ ᱢᱤᱫᱴᱮᱡ ᱯᱚᱱᱛᱷᱟᱢ ᱮᱢ ᱠᱟᱱᱟ ᱤᱥᱚᱨ ᱵᱟᱵᱟ᱾ ᱱᱚᱣᱟᱛᱮ ᱟᱭᱢᱟ ᱵᱚᱭᱦᱟ ᱢᱤᱥᱨᱟ, ᱟᱭᱢᱟ ᱩᱛᱟᱹᱨ ᱜᱩᱛᱤ ᱠᱟᱹᱢᱲᱤ ᱠᱚ, ᱟᱭᱢᱟ ᱩᱛᱟᱹᱨ ᱡᱩᱣᱟᱹᱱ ᱠᱚ ᱛᱮᱦᱮᱧ ᱵᱟᱧᱪᱟᱣ ᱠᱚ ᱧᱟᱢ ᱫᱟ ᱤᱥᱚᱨ ᱵᱟᱵᱟ᱾ ᱟᱨ ᱱᱩᱭ ᱦᱚᱸ ᱟᱸᱥ ᱠᱟᱛᱮ ᱛᱮᱦᱮᱧ ᱱᱚᱛᱮᱭ ᱠᱚᱭᱚᱜ ᱠᱟᱜᱼᱟ᱾ ᱟᱢᱟᱜ ᱡᱤᱣᱮᱫ ᱠᱟᱛᱷᱟ ᱛᱮ ᱚᱣᱟᱨᱮᱢ, ᱟᱢᱟᱜ ᱫᱟᱲᱮ, ᱟᱢᱟᱜ ᱵᱟᱧᱪᱟᱣ ᱨᱮᱭᱟᱜ ᱛᱤ ᱱᱩᱭ ᱥᱮᱫ ᱛᱤᱭᱟᱹᱨ ᱢᱮ ᱯᱨᱚᱵᱷᱩ, ᱟᱨ ᱚᱣᱟᱨᱮᱢ, ᱟᱨ ᱱᱩᱭᱟᱜ ᱡᱤᱭᱚᱱ ᱨᱮ ᱵᱟᱧᱪᱟᱣ ᱟᱨ ᱵᱩᱜᱤ ᱜᱮ ᱟᱹᱜᱩᱭ ᱢᱮ᱾ ᱡᱮᱢᱚᱱ ᱜᱩᱦᱟ ᱞᱟᱹᱭ ᱠᱟᱛᱮ ᱯᱨᱚᱵᱷᱩ, ᱟᱞᱮ ᱡᱚᱛᱚ ᱦᱚᱲ ᱟᱹᱛ ᱟᱨ ᱚᱠᱛᱮ ᱮᱢᱟ ᱞᱮ, ᱟᱢ ᱞᱟᱹᱜᱤᱫ ᱞᱮ ᱥᱟᱨᱦᱟᱣ ᱢᱮ, ᱟᱢ ᱞᱮ ᱜᱩᱱ ᱢᱟᱱᱟᱣ ᱰᱚᱵᱚᱜ ᱡᱚᱦᱟᱨᱟᱢ, ᱡᱚᱛᱚ ᱠᱚᱛᱮ ᱞᱮ ᱜᱩᱱ ᱢᱟᱱᱟᱣ ᱰᱚᱵᱚᱜ ᱡᱚᱦᱟᱨᱟᱢ᱾ ᱡᱚᱛᱚ ᱱᱩᱭᱟᱜ ᱢᱩᱥᱠᱤᱞ ᱠᱚ, ᱱᱩᱭᱟᱜ ᱜᱷᱟᱨᱚᱸᱡᱽ ᱠᱚ, ᱱᱩᱭᱟᱜ ᱵᱮᱠᱛᱤᱜᱚᱛ ᱡᱤᱵᱚᱱ ᱟᱢ ᱴᱷᱮᱡ ᱞᱮ ᱡᱤᱢᱟᱹ ᱠᱟᱜ ᱠᱟᱱᱟ᱾ ᱫᱟᱭᱟᱣᱟᱭ ᱢᱮ, ᱛᱮᱦᱮᱧ ᱠᱷᱚᱡ ᱱᱩᱭᱟᱜ ᱡᱤᱭᱚᱱ ᱛᱩᱞᱩᱡ ᱟᱢ ᱦᱩᱭᱩᱜ ᱢᱮ᱾ ᱮ ᱵᱟᱵᱟ, ᱱᱚᱣᱟ ᱦᱩᱰᱤᱧ ᱵᱟᱹᱯᱲᱤ ᱠᱚᱭ ᱡᱚᱝ ᱟᱸᱡᱚᱢ ᱢᱮ᱾ ᱠᱚᱭ ᱫᱟᱞᱮ ᱟᱢᱨᱮᱱ ᱮᱥᱠᱟᱨ ᱡᱟᱱᱟᱢ ᱦᱚᱯᱚᱱ, ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤᱭᱟᱜ ᱥᱚᱱᱚᱛ ᱧᱩᱛᱩᱢ ᱛᱮ ᱫᱟᱭᱟ ᱠᱟᱛᱮ ᱟᱛᱟᱝ ᱟᱨ ᱟᱸᱡᱚᱢ ᱠᱟᱛᱟ ᱞᱮᱢ᱾ ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱧᱮᱞ ᱠᱟᱛᱮ ᱟᱢᱮᱢ ᱵᱟᱰᱟᱭ ᱠᱟᱜᱼᱟ ᱛᱮᱦᱮᱧ ᱥᱟᱹᱨᱤᱜᱮ ᱢᱩᱥᱠᱤᱞ ᱚᱠᱛᱮ ᱨᱮ ᱵᱚᱛᱚᱨ ᱞᱮᱱᱠᱷᱟᱡ ᱫᱚ ᱵᱟᱝ ᱦᱩᱭᱩᱜᱼᱟ, ᱥᱟᱦᱚᱥ ᱫᱚᱦᱚᱭ ᱦᱩᱭᱩᱜᱼᱟ᱾ ᱟᱨ ᱚᱸᱰᱮ ᱫᱚ ᱯᱨᱚᱵᱷᱩ ᱡᱤᱥᱩ ᱢᱟᱹᱥᱤ ᱜᱮ ᱵᱟᱧᱪᱟᱣ ᱫᱚᱭ ᱮᱢᱚᱜᱼᱟ᱾ ᱯᱨᱚᱵᱷᱩ ᱡᱤᱥᱩ ᱢᱟᱹᱥᱤ ᱜᱮ ᱡᱚᱛᱚ ᱢᱩᱥᱠᱤᱞ ᱠᱷᱚᱡ, ᱫᱷᱟᱹᱨᱛᱤ ᱨᱮᱭᱟᱜ ᱡᱚᱛᱚ ᱵᱤᱰᱟᱹᱣ ᱠᱷᱚᱡ, ᱡᱟᱦᱟᱸ ᱞᱮᱠᱟᱱ ᱦᱟᱞᱚᱛ ᱠᱷᱚᱡ ᱜᱮ ᱡᱤᱛᱟᱹᱣ ᱫᱚ ᱯᱨᱚᱵᱷᱩ ᱡᱤᱥᱩ ᱢᱟᱹᱥᱤ ᱛᱮᱜᱮ᱾ ᱟᱫᱚ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱤᱡ ᱵᱷᱤᱰᱤᱭᱳ ᱨᱮ᱾ ᱟᱫᱚ ᱱᱚᱣᱟ ᱪᱮᱱᱮᱞ ᱨᱮᱭᱟᱜ ᱱᱚᱣᱟ ᱵᱷᱤᱰᱤᱭᱳ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱟᱢᱟᱜ ᱧᱩᱛᱩᱢ ᱦᱚᱸ ᱚᱞ ᱦᱚᱪᱚ ᱠᱟᱢ᱾ ᱟᱨ ᱟᱢ ᱦᱚᱸ ᱡᱟᱦᱟᱱᱟᱜ ᱢᱩᱥᱠᱤᱞ ᱨᱮ ᱛᱮᱦᱮᱧ ᱢᱮᱱᱟᱢ ᱠᱷᱟᱡ, ᱱᱚᱣᱟ ᱪᱚᱴ ᱨᱮ ᱧᱮᱞᱚᱜ ᱠᱟᱱ ᱱᱚᱣᱟ ᱱᱚᱢᱵᱚᱨ ᱨᱮ ᱟᱢ ᱱᱚᱣᱟ ᱴᱤᱢ ᱛᱩᱞᱩᱡ ᱮᱢ ᱥᱚᱢᱯᱚᱨᱠ ᱫᱟᱲᱮᱭᱟᱜᱼᱟ᱾ ᱟᱞᱮ ᱥᱤᱧ ᱧᱤᱫᱟᱹ ᱚᱠᱟ ᱫᱚ ᱟᱞᱮ ᱠᱚᱭᱡᱚᱝ ᱨᱮᱞᱮ ᱛᱟᱦᱮᱱ ᱠᱟᱱ, ᱟᱢ ᱦᱚᱸ ᱚᱱᱟ ᱠᱚᱭᱡᱚᱝ ᱨᱮᱢ ᱥᱮᱞᱮᱫ ᱞᱮᱱᱠᱷᱟᱡ, ᱟᱢᱟᱜ ᱧᱩᱛᱩᱢ ᱟᱨ ᱟᱢᱟᱜ ᱡᱤᱭᱚᱱ ᱞᱟᱹᱜᱤᱫ ᱦᱚᱸᱞᱮ ᱠᱚᱭᱡᱚᱝ ᱞᱮᱠᱷᱟᱡ, ᱥᱟᱹᱨᱤᱜᱮ ᱟᱢ ᱦᱚᱸ ᱚᱱᱟ ᱠᱷᱚᱡ ᱥᱟᱹᱫᱷᱤᱱᱮᱢ ᱧᱟᱢᱟ᱾ ᱟᱫᱚ ᱛᱤᱦᱤᱧ ᱤᱥᱥᱚᱨᱟᱜ ᱵᱤᱥᱮᱥ ᱫᱟᱭᱟ ᱟᱨ ᱯᱚᱱᱛᱷᱟ ᱥᱮᱫ ᱞᱮᱠᱟᱛᱮ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱛᱤᱸᱜᱩ ᱨᱟᱠᱟᱵ ᱠᱟᱱᱟ ᱟᱨ ᱟᱹᱰᱤ ᱟᱭᱢᱟ ᱵᱚᱭᱦᱟ ᱢᱤᱥᱨᱟ ᱵᱟᱧᱪᱟᱣ ᱠᱚ ᱧᱟᱢ ᱮᱫᱟ ᱛᱤᱦᱤᱧ᱾ ᱟᱠᱚᱣᱟᱜ ᱵᱤᱥᱣᱟᱹᱥ ᱥᱮᱫ ᱞᱮᱠᱟᱛᱮ, ᱟᱠᱚᱣᱟᱜ ᱢᱚᱱ ᱚᱱᱛᱚᱨ ᱤᱥᱥᱚᱨ ᱨᱮ ᱡᱟᱢᱟᱲ ᱥᱮᱫ ᱞᱮᱠᱟᱛᱮ ᱟᱭᱢᱟ ᱩᱛᱟᱹᱨ ᱵᱩᱜᱤ ᱟᱨ ᱵᱟᱧᱪᱟᱣ ᱟᱨ ᱡᱤᱭᱚᱱ ᱨᱮ ᱵᱚᱫᱚᱞ ᱦᱮᱡ ᱠᱟᱛᱮ ᱛᱤᱦᱤᱧ ᱜᱩᱦᱟ ᱠᱚ ᱞᱟᱹᱭ ᱮᱫᱟ᱾ ᱟᱫᱚ ᱛᱤᱦᱤᱧ ᱟᱢ ᱦᱚᱸ ᱱᱚᱣᱟ ᱨᱮ ᱯᱷᱳᱱ ᱠᱟᱛᱮ, ᱥᱚᱢᱯᱚᱨᱠ ᱠᱟᱛᱮ ᱟᱢᱟᱜ ᱢᱩᱥᱠᱤᱞᱟᱜ ᱠᱚ ᱡᱚᱛᱚᱢ ᱞᱟᱹᱭ ᱫᱟᱲᱮᱭᱟᱜᱼᱟ᱾ ᱟᱢ ᱞᱟᱹᱜᱤᱫ ᱦᱚᱸᱞᱮ ᱠᱚᱭ ᱡᱚᱝᱟ᱾ ᱤᱥᱥᱚᱨ ᱫᱚ ᱵᱟᱝ ᱥᱟᱱᱟᱭᱮᱫᱮ ᱠᱟᱱᱟ ᱟᱢ ᱱᱚᱣᱟ ᱢᱩᱥᱠᱤᱞ ᱨᱮᱜᱮᱢ ᱛᱟᱦᱮᱱ᱾ ᱤᱥᱥᱚᱨ ᱫᱚ ᱥᱟᱱᱟᱭᱮᱫᱮ ᱠᱟᱱᱟ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱥᱟᱹᱫᱷᱤᱱ ᱡᱤᱭᱚᱱ ᱠᱷᱮᱢᱟᱣ ᱠᱟᱛᱮ ᱟᱢ ᱦᱚᱸ ᱩᱱᱤ ᱤᱥᱥᱚᱨᱮᱢ ᱥᱟᱨᱦᱟᱣᱮ, ᱟᱢᱟᱜ ᱡᱤᱭᱚᱱ ᱦᱚᱸ ᱜᱩᱦᱟ ᱨᱮᱭᱟᱜ ᱡᱤᱭᱚᱱ ᱦᱩᱭᱩᱜ᱾ ᱟᱫᱚ ᱢᱟ ᱱᱚᱝᱠᱟᱱᱟᱜ ᱤᱥᱥᱚᱨᱟᱜ ᱠᱟᱛᱷᱟ ᱠᱚ ᱧᱟᱢ ᱞᱟᱹᱜᱤᱫ ᱱᱚᱣᱟ ᱪᱮᱱᱮᱞ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱟᱵᱥᱠᱨᱟᱭᱤᱵ ᱫᱚᱦᱚ ᱠᱟᱜ ᱢᱮ, ᱡᱮᱢᱚᱱ ᱛᱮᱦᱮᱧ ᱠᱷᱚᱡ ᱟᱢᱟᱜ ᱜᱷᱟᱨᱚᱸᱡᱽ ᱨᱮ ᱟᱭᱢᱟ ᱵᱚᱫᱚᱞ ᱦᱤᱡᱩᱜ ᱟᱨ ᱥᱩᱞᱩᱠ ᱨᱮᱭᱟᱜ ᱜᱷᱟᱨᱚᱸᱡᱽ ᱦᱩᱭᱩᱜ ᱛᱟᱯᱮ᱾ ᱟᱫᱚ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱩᱱ ᱫᱷᱟᱹᱵᱤᱡ ᱟᱯᱮ ᱡᱚᱛᱚ ᱨᱟᱹᱥᱠᱟᱹ ᱛᱮ ᱛᱟᱦᱮᱱ ᱯᱮ, ᱠᱚᱭᱡᱚᱝ ᱨᱮ ᱛᱟᱦᱮᱱ ᱯᱮ᱾ ᱟᱫᱚ ᱟᱯᱮ ᱡᱚᱛᱚ ᱠᱚ ᱱᱚᱣᱟ ᱜᱮ ᱵᱤᱥᱣᱟᱹᱥ ᱠᱟᱛᱮ ᱠᱚᱭᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ, ᱡᱮ ᱠᱤ ᱟᱵᱚᱨᱮᱱ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱟᱹᱰᱤ ᱩᱥᱟᱹᱨᱟ ᱜᱮ ᱦᱤᱡᱩᱜᱼᱟ ᱟᱵᱚ ᱤᱫᱤ ᱵᱚᱱ ᱞᱟᱹᱜᱤᱫ᱾ ᱟᱨ ᱛᱤᱨᱮ ᱡᱩᱜᱮ ᱥᱮᱨᱢᱟ ᱨᱟᱡᱽ ᱨᱮ ᱟᱵᱚ ᱩᱱᱤ ᱛᱩᱞᱩᱡ ᱵᱚᱱ ᱛᱟᱦᱮᱱᱟ ᱟᱨ ᱤᱯᱤᱞ ᱞᱮᱠᱟ ᱵᱚᱱ ᱢᱟᱨᱥᱟᱞᱚᱜᱼᱟ᱾ ᱱᱚᱣᱟ ᱠᱚ ᱵᱤᱥᱣᱟᱹᱥ ᱠᱟᱛᱮ ᱜᱮ ᱢᱟ ᱜᱷᱟᱨᱚᱸᱡᱽ ᱨᱮ ᱟᱯᱮ ᱡᱚᱛᱚ ᱦᱚᱲ ᱠᱚᱭᱡᱚᱝ ᱨᱮ ᱛᱟᱦᱮᱱ ᱯᱮ, ᱤᱥᱥᱚᱨ ᱥᱮᱣᱟ ᱨᱮ ᱛᱟᱦᱮᱱ ᱯᱮ, ᱯᱟᱹᱛᱭᱟᱹᱣ ᱨᱮ ᱡᱟᱢᱟᱲ ᱠᱚᱜ ᱯᱮ᱾ ᱟᱨ ᱫᱷᱚᱨᱚᱢ ᱨᱮᱭᱟᱜ ᱦᱚᱨ ᱨᱮ ᱞᱟᱦᱟᱣ ᱟᱠᱟᱱ ᱛᱟᱦᱮᱱ ᱯᱮ᱾ ᱤᱧ ᱟᱨ ᱤᱧᱟᱹᱜ ᱴᱤᱢ ᱥᱮᱫ ᱠᱷᱚᱱ ᱟᱹᱰᱤ ᱨᱟᱹᱥᱠᱟᱹ ᱥᱟᱞᱟᱜ ᱠᱷᱟᱹᱱᱫᱽᱨᱤᱧ ᱫᱩᱞᱟᱹᱲ ᱛᱮ ᱟᱯᱮ ᱡᱚᱛᱚ ᱠᱚ ᱟᱨᱦᱚᱸ ᱢᱤᱫ ᱫᱚᱢ ᱡᱤᱥᱩ ᱢᱟᱨᱟᱝ, ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱪᱮᱱᱮᱞ ᱨᱮᱭᱟᱜ ᱵᱷᱤᱰᱤᱭᱳ ᱠᱚ ᱧᱮᱞ ᱠᱟᱛᱮ ᱤᱥᱥᱚᱨ ᱯᱮ ᱥᱟᱨᱦᱟᱣ ᱫᱮ ᱠᱟᱱ, ᱥᱟᱶᱛᱮ ᱩᱱᱤᱭᱟᱜ ᱠᱟᱛᱷᱟ ᱞᱮᱠᱟᱛᱮ ᱯᱮ ᱪᱟᱞᱟᱜ ᱠᱟᱱ ᱟᱨ ᱱᱚᱣᱟ ᱪᱮᱱᱮᱞ ᱯᱮ ᱥᱟᱵᱥᱠᱨᱟᱭᱤᱵ ᱠᱟᱜ ᱞᱟᱹᱜᱤᱫ ᱤᱧ ᱥᱮᱡ ᱠᱷᱚᱡ ᱟᱨ ᱤᱧᱟᱹᱜ ᱴᱤᱢ ᱥᱮᱡ ᱠᱷᱚᱡ ᱟᱹᱰᱤ ᱟᱹᱰᱤ ᱥᱟᱨᱦᱟᱣ᱾